ᱟᱫᱚ ᱚᱱᱟ ᱫᱚ ᱮᱱᱛᱮ ᱵᱚᱱ ᱡᱚᱛᱚ ᱦᱚᱲ ᱵᱚᱱ ᱵᱩᱡᱷᱟᱹᱣ ᱫᱟᱲᱮᱭᱟᱜᱼᱟ᱾ ᱧᱮᱞ ᱢᱮ, ᱟᱫᱚ ᱠᱟᱸᱰᱟ ᱦᱮᱨᱢᱮᱫ ᱟᱠᱟᱫᱟ, ᱵᱟᱵᱮᱨᱮ ᱥᱟᱵ ᱟᱠᱟᱫᱟ ᱜᱚᱜᱚ, ᱟᱨ ᱢᱤᱫ ᱛᱤ ᱛᱮᱫᱚᱭ ᱫᱟᱹᱛᱟᱹᱱᱤ ᱜᱮᱨ ᱟᱠᱟᱫᱟ, ᱟᱨ ᱱᱚᱛᱮ ᱫᱟᱹᱛᱟᱹᱱᱤᱜ ᱠᱟᱱᱟᱭ, ᱢᱚᱪᱟᱭ ᱜᱷᱟᱥᱟᱜ ᱠᱟᱱᱟ᱾ ᱟᱨ ᱚᱱᱟ ᱛᱚᱵᱮ ᱤᱱᱟᱹ ᱠᱟᱛᱮ ᱠᱩᱧᱮ ᱛᱤᱭᱟᱹᱜ ᱠᱮᱫᱟ, ᱞᱟᱹᱭᱮᱫ ᱛᱟᱦᱮᱸᱫ, ᱠᱩᱧᱮ ᱛᱤᱭᱟᱹᱜ ᱠᱮᱫᱟ ᱚᱸᱰᱮ ᱫᱚ, ᱟᱫᱚ ᱚᱱᱟ ᱫᱟᱹᱛᱟᱹᱱᱤ ᱠᱟᱰᱮᱡ ᱮ ᱯᱟᱲᱟᱜ ᱠᱮᱫᱟ ᱟᱨᱮ ᱦᱟᱛᱟᱲ ᱮᱱᱟ᱾ ᱟᱨ ᱤᱱᱟᱹ ᱠᱟᱛᱮ ᱫᱚ ᱵᱟᱨ ᱫᱚᱢ ᱱᱚᱝᱠᱟᱭ ᱛᱷᱟᱭᱚ ᱠᱮᱫᱟ ᱟᱨ ᱠᱟᱸᱰᱟᱭ ᱯᱟᱹᱥᱤ ᱠᱮᱫᱟ᱾ ᱟᱫᱚ ᱚᱱᱟ ᱠᱟᱸᱰᱟ ᱫᱚ ᱡᱩᱴᱷᱟᱹ ᱞᱮᱱᱟ ᱥᱮ ᱵᱟᱝ? ᱡᱩᱴᱷᱟᱹᱭᱮᱱᱟ ᱥᱮ ᱵᱟᱝ? ᱛᱤ ᱡᱩᱴᱷᱟᱹᱣ ᱟᱠᱟᱱ ᱛᱟᱭᱟ, ᱩᱱᱤ ᱚᱱᱟ ᱡᱚᱴᱮᱫ ᱠᱮᱫ ᱠᱷᱟᱡ ᱡᱩᱴᱷᱟᱹ ᱠᱮᱫᱟᱭ ᱚᱱᱟ᱾ ᱠᱟᱸᱰᱟᱭ ᱡᱩᱴᱷᱟᱹ ᱠᱮᱫᱟ, ᱵᱟᱵᱮᱨᱮ ᱡᱩᱴᱷᱟᱹ ᱠᱮᱫᱟ, ᱟᱨ ᱠᱩᱧ ᱨᱮ ᱯᱷᱮᱰ ᱠᱮᱫᱟᱭ, ᱛᱚᱵᱮ ᱠᱩᱧ ᱦᱚᱸ ᱡᱩᱴᱷᱟᱹ ᱠᱮᱫᱟ ᱥᱮ ᱵᱟᱝ? ᱟᱫᱚ ᱚᱱᱟ ᱤᱭᱟᱹᱛᱮ ᱵᱟᱵᱟ ᱛᱟᱠᱚ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱟᱨᱦᱚᱸ ᱱᱟᱣᱟᱱᱟᱜ ᱵᱷᱤᱰᱤᱭᱳ ᱤᱫᱤ ᱠᱟᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱨᱦᱚᱸ ᱛᱮᱦᱮᱧ ᱦᱚᱸ ᱱᱚᱝᱠᱟ ᱜᱮ ᱟᱨ ᱱᱩᱭ ᱵᱟᱵᱟ ᱛᱟᱹᱞᱤᱧ ᱱᱚᱜᱼᱚᱭ ᱟᱯᱮ ᱠᱚ ᱥᱟᱢᱟᱝ ᱨᱮᱞᱤᱧ ᱦᱮᱡ ᱮᱱᱟ, ᱥᱮᱴᱮᱨ ᱮᱱᱟᱞᱤᱧ᱾ ᱟᱫᱚ ᱛᱮᱦᱮᱧ ᱦᱚᱸ ᱢᱤᱫᱴᱟᱝ ᱚᱱᱠᱟᱱᱟᱜ ᱟᱵᱚᱣᱟᱜ ᱟᱹᱨᱤᱪᱟᱹᱞᱤ ᱢᱮᱛᱟᱜ ᱢᱮ ᱥᱮ ᱟᱵᱚᱣᱟᱜ ᱨᱤᱛᱤ ᱨᱮᱣᱟᱡᱽ ᱥᱮ ᱟᱵᱚᱣᱟᱜ ᱠᱟᱹᱢᱤ ᱦᱚᱨᱟ, ᱟᱵᱚᱣᱟᱜ ᱪᱮᱫ ᱪᱮᱫ ᱠᱚ ᱟᱵᱚ ᱦᱚᱲ ᱢᱟᱱᱣᱟ ᱨᱩᱯ ᱛᱮ ᱪᱮᱫ ᱠᱚᱵᱚᱱ ᱠᱟᱹᱢᱤᱭᱮᱫᱟ, ᱚᱱᱟ ᱠᱚ ᱵᱟᱨᱮᱛᱮ ᱛᱮᱦᱮᱧ ᱟᱯᱮ ᱠᱚ ᱥᱟᱢᱟᱝ ᱨᱮ ᱱᱚᱜᱼᱚᱭ ᱞᱤᱧ ᱦᱮᱡ ᱟᱠᱟᱱᱟ᱾ ᱟᱫᱚ ᱥᱟᱱᱟᱢ ᱫᱤᱥᱚᱢ ᱵᱚᱭᱦᱟ ᱠᱚᱴᱷᱮᱱ ᱱᱮᱦᱚᱨ ᱢᱮᱱᱟᱜᱼᱟ ᱡᱮ ᱟᱹᱞᱤᱧᱟᱜ ᱠᱟᱛᱷᱟ ᱥᱮ ᱱᱩᱭ ᱵᱟᱵᱟᱣᱟᱜ ᱠᱟᱛᱷᱟ ᱛᱮᱦᱮᱧ ᱱᱚᱣᱟ ᱱᱚᱜᱼᱚᱭ ᱪᱮᱱᱮᱞ ᱢᱟᱫᱽᱫᱷᱚᱢ ᱛᱮ, ᱱᱚᱣᱟ ᱚᱱᱛᱚᱨ ᱟᱹᱨᱥᱤ ᱢᱟᱫᱽᱫᱷᱚᱢ ᱛᱮ ᱱᱚᱣᱟ ᱜᱚᱴᱟ ᱫᱷᱟᱹᱨᱛᱤ ᱯᱟᱥᱱᱟᱜ ᱠᱟᱱᱟ᱾ ᱟᱫᱚ ᱥᱟᱱᱟᱢ ᱠᱚᱜᱮ ᱱᱚᱣᱟ ᱟᱸᱡᱚᱢ ᱠᱟᱛᱮ ᱟᱯᱮ ᱜᱩᱱᱟᱹᱱ ᱠᱟᱛᱮ ᱥᱮ ᱟᱯᱮᱭᱟᱜ ᱢᱚᱱᱮ ᱨᱮᱭᱟᱜ ᱵᱟᱰᱟᱭ ᱥᱮ ᱟᱯᱮ ᱚᱠᱟ ᱞᱮᱠᱟ ᱯᱮ ᱵᱟᱰᱟᱭᱟ ᱚᱱᱟ ᱞᱮᱠᱟᱛᱮ ᱠᱚᱢᱮᱱᱴ ᱠᱟᱛᱮ ᱯᱮ ᱠᱚᱢᱮᱱᱴ ᱫᱟᱲᱮᱭᱟᱜᱼᱟ᱾ ᱟᱨ ᱥᱟᱶᱛᱮ ᱟᱯᱮ ᱦᱚᱸ ᱱᱚᱝᱠᱟ ᱡᱟᱦᱟᱸᱭ ᱜᱮ ᱱᱚᱣᱟ ᱟᱵᱚᱣᱟᱜ ᱟᱹᱨᱤᱪᱟᱹᱞᱤ ᱥᱮ ᱥᱳᱥᱟᱭᱴᱤ ᱵᱟᱠᱷᱨᱟᱛᱮ ᱡᱟᱦᱟᱱᱟᱜ ᱚᱱᱠᱟᱱᱟᱜ ᱵᱟᱰᱟᱭᱟᱜ ᱢᱮᱱᱟᱜᱼᱟ ᱟᱨ ᱥᱮ ᱟᱯᱮ ᱦᱚᱸ ᱱᱚᱣᱟ ᱥᱳᱥᱟᱞ ᱢᱤᱰᱤᱭᱟ ᱪᱮᱛᱟᱱ ᱨᱮ ᱱᱚᱝᱠᱟ ᱞᱟᱹᱭ ᱥᱮ ᱯᱟᱥᱱᱟᱣ ᱨᱮᱭᱟᱜ ᱠᱟᱛᱷᱟ ᱯᱮ ᱢᱮᱱᱮᱫ ᱠᱷᱟᱡ, ᱰᱤᱥᱠᱨᱤᱯᱥᱚᱱ ᱨᱮ ᱱᱚᱣᱟ ᱚᱱᱛᱚᱨ ᱟᱹᱨᱥᱤ ᱨᱮᱭᱟᱜ ᱠᱚᱱᱴᱮᱠᱴ ᱱᱚᱢᱵᱚᱨ, ᱟᱨ ᱚᱱᱟ ᱠᱚᱱᱴᱮᱠᱴ ᱱᱚᱢᱵᱚᱨ ᱨᱮᱯᱮ ᱟᱯᱮ ᱠᱚᱱᱴᱮᱠᱴ ᱠᱟᱛᱮ ᱟᱯᱮᱭᱟᱜ ᱠᱟᱛᱷᱟ ᱱᱚᱣᱟ ᱥᱳᱥᱟᱞ ᱢᱤᱰᱤᱭᱟ ᱪᱮᱛᱟᱱ ᱨᱮᱯᱮ ᱥᱚᱫᱚᱨ ᱫᱟᱲᱮᱭᱟᱜᱼᱟ᱾ ᱛᱚᱵᱮ ᱠᱷᱟᱱ ᱵᱟᱝ ᱵᱤᱞᱚᱢ ᱠᱟᱛᱮ ᱠᱟᱛᱷᱟ ᱞᱟᱦᱟ ᱥᱮᱫ ᱤᱫᱤ ᱛᱩᱞᱩᱡ ᱛᱚᱵᱮ ᱢᱮᱱ ᱴᱚᱯᱤᱠ ᱥᱮᱫ ᱠᱟᱛᱷᱟ ᱫᱚ ᱢᱚᱦᱰᱟ ᱤᱫᱤᱭᱮᱫ ᱛᱟᱵᱚᱱᱟ᱾ ᱛᱚᱵᱮ ᱵᱟ, ᱠᱟᱛᱷᱟ ᱫᱚ ᱱᱚᱣᱟ ᱠᱟᱱᱟ, ᱛᱮᱦᱮᱧᱟᱜ ᱴᱚᱯᱤᱠ ᱫᱚ ᱱᱚᱣᱟ ᱠᱟᱱᱟ ᱡᱮ ᱢᱮᱱᱟᱠᱚ ᱫᱷᱚᱨᱚᱢ ᱟᱨ ᱠᱚᱨᱚᱢ ᱜᱮ ᱫᱷᱚᱨᱚᱢ ᱠᱟᱱᱟ, ᱢᱟᱱᱮ ᱠᱟᱹᱢᱤᱭᱟᱢ, ᱡᱟᱦᱟᱸ ᱜᱮᱢ ᱠᱟᱹᱢᱤᱭᱟ ᱚᱱᱟᱜᱮ ᱟᱯᱱᱟᱨᱟᱜ ᱫᱷᱚᱨᱚᱢ ᱠᱟᱱᱟ, ᱚᱱᱠᱟ ᱠᱚ ᱢᱮᱱᱟ᱾ ᱟᱫᱚ ᱟᱵᱚ ᱡᱚᱛᱚ ᱦᱚᱲ ᱜᱮ, ᱡᱟᱦᱟᱸᱭ ᱢᱟᱹᱱᱢᱤ ᱜᱮ, ᱡᱟᱦᱟᱸᱭ ᱢᱟᱱᱣᱟ ᱜᱮ ᱥᱮᱛᱟᱜ ᱠᱷᱚᱱ ᱟᱵᱚ ᱵᱚᱱ ᱠᱟᱹᱢᱤᱭᱮᱫᱟ, ᱟᱵᱚ ᱞᱟᱡ ᱞᱟᱹᱜᱤᱫ ᱛᱮ ᱫᱟᱠᱟᱭ ᱫᱟᱵᱚᱱ, ᱩᱛᱩᱭ ᱫᱟᱵᱚᱱ, ᱟᱨ ᱞᱟᱡ ᱵᱚᱱ ᱯᱮᱨᱮᱡ ᱮᱫᱟ, ᱡᱚᱢ ᱫᱟᱵᱚᱱ, ᱟᱨ ᱡᱚᱢ ᱠᱟᱛᱮᱫ ᱟᱵᱚ ᱟᱨᱦᱚᱸ ᱚᱱᱠᱟ ᱜᱮ ᱟᱨᱡᱟᱣ ᱞᱟᱹᱜᱤᱫ ᱥᱮ ᱠᱟᱢᱟᱣ ᱞᱟᱹᱜᱤᱫ ᱦᱟᱱᱛᱮ ᱱᱟᱛᱮ ᱠᱟᱹᱢᱤ ᱵᱚᱱ ᱪᱟᱞᱟᱜ ᱠᱟᱱᱟ᱾ ᱟᱫᱚ ᱱᱚᱣᱟ ᱠᱚ ᱠᱟᱹᱢᱤ ᱟᱵᱚᱣᱟᱜ ᱫᱤᱱᱟᱹᱢ ᱦᱤᱞᱳᱜ ᱟᱹᱰᱤ ᱡᱟᱹᱨᱩᱲ ᱠᱟᱹᱢᱤ ᱠᱟᱱᱟ, ᱟᱨ ᱱᱚᱣᱟ ᱠᱚ ᱠᱟᱹᱢᱤ ᱟᱵᱚ ᱫᱤᱱᱟᱹᱢ ᱦᱤᱞᱳᱜ ᱵᱚᱱ ᱠᱟᱹᱢᱤᱭᱮᱫᱟ᱾ ᱟᱫᱚ ᱱᱚᱣᱟ ᱠᱚ ᱵᱟᱠᱷᱨᱟ ᱛᱮᱜᱮ ᱟᱵᱚᱣᱟᱜ ᱥᱮᱛᱟᱜ ᱠᱷᱚᱡ ᱪᱮᱫ ᱪᱮᱫ ᱠᱚ ᱠᱟᱹᱢᱤ ᱦᱚᱨᱟ ᱢᱮᱱᱟᱜᱼᱟ, ᱪᱮᱫ ᱪᱮᱫ ᱠᱚ ᱱᱟᱯᱟᱭ ᱱᱟᱯᱟᱭ ᱠᱟᱹᱢᱤ, ᱚᱠᱟ ᱫᱚ ᱟᱵᱚᱣᱟᱜ ᱠᱟᱹᱢᱤ ᱵᱟᱝ ᱮᱛᱚᱢ ᱠᱚᱸᱭᱮ ᱟᱨ ᱥᱮ ᱱᱟᱯᱟᱭ ᱰᱟᱦᱟᱨ ᱥᱮᱫ ᱪᱟᱞᱟᱜ, ᱥᱮ ᱚᱠᱟ ᱠᱚ ᱵᱚᱱ ᱞᱟᱦᱟᱭᱮᱫ ᱠᱟᱱ ᱵᱚᱱ, ᱛᱟᱭᱚᱢᱮᱫ ᱠᱟᱱ ᱵᱚᱱ, ᱟᱨ ᱚᱱᱟᱛᱮ ᱚᱠᱟ ᱞᱮᱠᱟ ᱟᱵᱚᱣᱟᱜ ᱱᱚᱣᱟ ᱫᱷᱚᱨᱚᱢ ᱠᱷᱚᱡ ᱵᱚᱱ ᱦᱟᱱᱛᱮ ᱱᱟᱛᱮ ᱵᱚᱱ ᱦᱤᱨᱤᱡ ᱯᱟᱹᱥᱤᱨᱚᱜ ᱠᱟᱱ, ᱱᱚᱣᱟ ᱠᱚ ᱵᱟᱠᱷᱨᱟ ᱛᱮ ᱢᱟᱥᱮ ᱛᱮᱦᱮᱧ ᱱᱚᱣᱟ ᱴᱚᱯᱤᱠ ᱞᱟᱹᱭ ᱛᱟᱵᱚᱱ ᱢᱮ ᱡᱮ ᱱᱚᱣᱟ ᱥᱮᱛᱟᱜ ᱠᱷᱚᱡ ᱚᱠᱟ ᱫᱚ ᱟᱵᱚ ᱵᱚᱱ ᱚᱠᱟ ᱥᱮᱛᱟᱜ ᱮᱱ ᱠᱷᱟᱡ ᱜᱤᱛᱤᱡ ᱠᱷᱚᱡ ᱵᱚᱱ ᱵᱮᱨᱮᱫᱚᱜ ᱠᱟᱱ, ᱚᱸᱰᱮ ᱠᱷᱚᱡ ᱚᱠᱟᱴᱟᱜ ᱠᱟᱹᱢᱤ ᱠᱷᱚᱡ ᱚᱠᱟ ᱵᱚᱱ ᱮᱛᱚᱦᱚᱵᱮᱫ ᱠᱟᱱ ᱟᱨ ᱪᱮᱫ ᱞᱮᱠᱟ ᱵᱚᱱ ᱠᱟᱹᱢᱤ ᱞᱮᱨᱮ ᱟᱵᱚ ᱱᱟᱯᱟᱭ ᱱᱚᱣᱟ ᱢᱟᱹᱱᱢᱤᱭᱟᱜ ᱨᱩᱯ ᱵᱚᱱ ᱥᱟᱵ ᱥᱤᱫᱷᱟᱹ ᱤᱫᱤ ᱠᱮᱭᱟ᱾ ᱡᱮᱞᱮᱠᱟ ᱱᱤᱛᱚᱜ ᱥᱟᱱᱟᱢ ᱜᱮ ᱛᱤᱱᱟᱹᱜ ᱢᱟᱱᱣᱟ ᱢᱮᱱᱟᱜ ᱵᱚᱱᱟ ᱟᱨ ᱥᱟᱶᱛᱮ ᱛᱤᱱᱟᱹᱜ ᱱᱩᱠᱩ ᱡᱤᱣᱤᱭᱟᱱ ᱠᱚ ᱢᱮᱱᱟᱜ ᱠᱚᱣᱟ, ᱡᱟᱱᱣᱟᱨ ᱠᱚ ᱢᱮᱱᱟᱜ ᱠᱚᱣᱟ, ᱡᱚᱛᱚ ᱜᱮ ᱮᱠᱮᱱ ᱞᱟᱡ ᱡᱟᱞᱟᱛᱮ, ᱞᱟᱡ ᱟᱹᱥᱩᱞ ᱞᱟᱹᱜᱤᱫ ᱵᱚᱱ ᱦᱟᱱᱛᱮ ᱱᱟᱛᱮ ᱵᱚᱱ ᱫᱟᱬᱟ ᱵᱟᱲᱟᱭ ᱠᱟᱱᱟ ᱥᱮ ᱵᱚᱱ ᱥᱮᱸᱫᱽᱨᱟᱭᱮᱫᱟ, ᱡᱚᱢᱟᱜ ᱵᱚᱱ ᱥᱮᱸᱫᱽᱨᱟᱭᱮᱫᱟ ᱟᱨ ᱟᱵᱚᱣᱟᱜ ᱡᱤᱭᱚᱱ ᱞᱟᱦᱟ ᱥᱮᱫ ᱢᱟᱲᱟᱝ ᱞᱟᱹᱜᱤᱫ ᱵᱚᱱ ᱟᱵᱚ ᱵᱚᱱ ᱞᱟᱡ ᱵᱚᱱ ᱵᱷᱟᱛᱟᱣᱮᱫ ᱛᱟᱵᱚᱱᱟ ᱟᱨ ᱡᱚᱢ ᱠᱟᱛᱮ ᱵᱚᱱ ᱡᱤᱣᱮᱫᱚᱜ ᱠᱟᱱᱟ᱾ ᱢᱮᱱᱠᱷᱟᱱ ᱟᱵᱚᱣᱟᱜ ᱢᱟᱱᱣᱟ ᱨᱩᱯ ᱞᱮᱠᱟᱛᱮ ᱱᱚᱣᱟ ᱠᱟᱹᱢᱤ ᱜᱮ ᱟᱵᱚ ᱥᱮᱛᱟᱜ ᱠᱷᱚᱡ ᱟᱹᱰᱤ ᱱᱟᱱᱟ ᱦᱩᱱᱟᱹᱨ ᱵᱚᱱ ᱠᱟᱹᱢᱤᱭᱮᱫᱟ᱾ ᱟᱫᱚ ᱱᱚᱣᱟ ᱢᱟᱱᱣᱟ ᱞᱮᱠᱟᱛᱮ ᱚᱠᱟ ᱞᱮᱠᱟ ᱱᱤᱭᱚᱢ ᱞᱮᱠᱟᱛᱮ ᱟᱵᱚᱣᱟᱜ ᱵᱚᱱ ᱱᱟᱯᱟᱭ ᱠᱟᱹᱢᱤ ᱛᱮᱵᱚᱱ ᱤᱫᱤ, ᱟᱫᱚ ᱚᱱᱟ ᱞᱮᱠᱟᱛᱮ ᱛᱮᱦᱮᱧ ᱢᱟ ᱞᱟᱹᱭ ᱛᱟᱵᱚᱱ ᱢᱮ, ᱱᱟᱯᱟᱭ ᱠᱟᱹᱢᱤ ᱟᱵᱚᱣᱟᱜ ᱜᱤᱛᱤᱡ ᱠᱷᱚᱡ ᱵᱮᱨᱮᱫ ᱥᱟᱶᱛᱮ ᱚᱠᱟ ᱚᱠᱟ ᱠᱟᱹᱢᱤ ᱵᱚᱱ ᱞᱟᱦᱟᱭᱟ ᱟᱨ ᱚᱠᱟ ᱠᱚᱵᱚᱱ ᱛᱟᱭᱚᱢᱟ, ᱚᱱᱟᱛᱮ ᱟᱵᱚᱣᱟᱜ ᱡᱤᱭᱚᱱ ᱱᱟᱯᱟᱭ ᱠᱚᱜᱼᱟ, ᱚᱱᱟ ᱵᱟᱠᱷᱨᱟ ᱛᱮ ᱢᱟ ᱟᱢ ᱞᱟᱹᱭ ᱛᱟᱵᱚᱱ ᱢᱮ᱾ ᱡᱚᱦᱟᱨ ᱛᱚᱵᱮ ᱠᱷᱟᱡ ᱫᱤᱥᱚᱢ ᱵᱚᱭᱦᱟ ᱠᱚ᱾ ᱟᱫᱚ ᱟᱵᱚ ᱦᱚᱲ ᱦᱚᱯᱚᱱ, ᱥᱟᱱᱛᱟᱲ ᱦᱚᱯᱚᱱ, ᱟᱫᱚ ᱚᱱᱟᱨᱮ ᱮᱱᱟᱝ ᱦᱚᱸ ᱨᱚᱲ ᱵᱟᱲᱟ ᱞᱮᱱᱟ, ᱵᱚᱞᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ, ᱟᱨ ᱚᱱᱮ 12 ᱯᱟᱹᱨᱤᱥ ᱨᱮ ᱢᱮᱱᱟᱜ ᱵᱚᱱ᱾ ᱟᱫᱚ ᱫᱤᱱ ᱫᱚ ᱥᱟᱛᱴᱤ ᱜᱮᱭᱟ, ᱟᱨ ᱟᱵᱚ ᱯᱟᱹᱨᱤᱥ ᱫᱚᱵᱚᱱ ᱦᱩᱭᱩᱜ ᱠᱟᱱᱟ 13 ᱯᱟᱹᱨᱤᱥ᱾ ᱟᱫᱚ ᱚᱱᱟᱜᱮ ᱫᱤᱱᱟᱹᱢ ᱦᱤᱞᱳᱜ ᱨᱮᱭᱟᱜ ᱯᱩᱡᱟᱹ ᱨᱮᱭᱟᱜ ᱚᱱᱟ ᱦᱚᱸ ᱦᱟᱹᱴᱤᱧ ᱴᱷᱤᱠ ᱜᱮ ᱟᱹᱜᱤᱞ ᱦᱟᱯᱲᱟᱢ ᱠᱚ ᱞᱟᱹᱭ ᱟᱹᱜᱩ ᱟᱠᱟᱫᱟ᱾ ᱟᱫᱚ ᱟᱴᱷᱣᱟᱨ ᱦᱤᱞᱳᱜ ᱫᱚ ᱢᱩᱨᱢᱩ, ᱴᱩᱰᱩ ᱟᱨ ᱩᱱᱠᱩ ᱪᱚᱯᱮᱭᱟᱨ, ᱩᱱᱠᱩᱣᱟᱜ ᱥᱮᱵᱟ ᱯᱩᱡᱟᱹ ᱫᱤᱱ ᱠᱟᱱᱟ, ᱚᱱᱠᱟ ᱠᱚ ᱦᱟᱹᱴᱤᱧ ᱟᱠᱟᱫᱟ᱾ ᱤᱱᱟᱹ ᱠᱟᱛᱮ ᱥᱳᱢᱵᱟᱨ ᱫᱚ ᱦᱟᱸᱥᱫᱟ ᱪᱚᱬᱮᱭᱟᱜ ᱥᱮᱵᱟ ᱯᱩᱡᱟᱹᱭ ᱫᱤᱱ ᱠᱟᱱᱟ ᱧᱩᱛᱩᱢ ᱨᱮ᱾ ᱟᱨ ᱤᱱᱟᱹ ᱠᱟᱛᱮ ᱢᱚᱝᱜᱚᱞ ᱵᱟᱨ ᱫᱚ ᱠᱤᱥᱠᱩ ᱵᱮᱥᱨᱟᱣᱟᱜ ᱯᱩᱡᱟᱹ ᱫᱤᱱ ᱠᱟᱱᱟ᱾ ᱟᱨ ᱚᱱᱠᱟᱜᱮ ᱢᱚᱝᱜᱚᱞ ᱠᱷᱚᱡ ᱫᱚ ᱦᱩᱭᱱᱟ ᱵᱩᱫᱷᱵᱟᱨ᱾ ᱵᱩᱫᱷᱵᱟᱨ ᱫᱚ ᱢᱟᱹᱨᱰᱤ ᱟᱨ ᱯᱟᱹᱣᱨᱤᱭᱟᱹᱣᱟᱜ ᱯᱩᱡᱟᱹ ᱫᱤᱱ ᱠᱟᱱᱟ᱾ ᱚᱱᱠᱟᱛᱮ ᱞᱚᱠᱠᱷᱤᱵᱟᱨ ᱫᱤᱱ ᱫᱚ ᱵᱟᱥᱠᱮ ᱟᱨ ᱵᱤᱨ ᱦᱚᱲ ᱥᱮ ᱵᱮᱫᱤᱭᱟ ᱢᱮᱛᱟ ᱠᱚ ᱠᱟᱱ, ᱩᱱᱠᱩᱣᱟᱜ ᱯᱩᱡᱟᱹ ᱫᱤᱱ ᱠᱚ ᱦᱟᱹᱴᱤᱧ ᱟᱠᱟᱫᱟ, ᱱᱚᱣᱟ ᱦᱚᱸ ᱦᱟᱹᱴᱤᱧ ᱜᱮᱭᱟ᱾ ᱟᱫᱚ ᱚᱱᱟ ᱞᱮᱠᱟᱛᱮ ᱟᱵᱚ ᱫᱚ ᱥᱮᱵᱟᱭ ᱫᱤᱱ ᱦᱚᱸᱠᱚ ᱦᱟᱹᱴᱤᱧ ᱟᱠᱟᱫ ᱵᱚᱱᱟ, ᱢᱮᱱᱠᱷᱟᱱ ᱚᱱᱟ ᱫᱚ ᱱᱤᱛᱚᱜ ᱫᱚ ᱦᱤᱲᱤᱧ ᱤᱫᱤ ᱠᱮᱫ ᱛᱮᱵᱚᱱ ᱱᱤᱛᱚᱜ ᱫᱚ ᱵᱟᱵᱚᱱ ᱟᱪᱪᱷᱟ, ᱵᱟ, ᱱᱚᱰᱮ ᱱᱟᱥᱮᱭᱟᱜ ᱤᱧ ᱠᱩᱞᱤ ᱢᱮᱭᱟ᱾ ᱮᱭᱟᱭ ᱜᱚᱴᱮᱡ ᱫᱤᱱ, ᱚᱠᱟ ᱫᱚ ᱥᱚᱢ ᱠᱷᱚᱱ ᱟᱴᱷᱣᱟᱨ ᱦᱟᱹᱵᱤᱡ, ᱱᱚᱣᱟ ᱠᱚ ᱫᱤᱱ ᱨᱮ ᱡᱚᱛᱚ ᱯᱟᱹᱨᱤᱥ ᱨᱮᱱ ᱟᱞᱟᱜᱽ ᱟᱞᱟᱜᱽ ᱱᱚᱣᱟ ᱥᱮᱵᱟᱭ ᱫᱤᱱ ᱢᱮᱱᱟᱜᱼᱟ᱾ ᱟᱫᱚ ᱚᱠᱚᱭᱟᱜ ᱚᱠᱟ ᱫᱤᱱ ᱨᱮ ᱥᱮᱵᱟ ᱢᱮᱱᱟᱜᱼᱟ ᱥᱮ ᱯᱩᱡᱟᱹᱭ ᱢᱮᱱᱟᱜᱼᱟ, ᱟᱫᱚ ᱚᱱᱟ ᱠᱷᱚᱱ ᱮᱴᱟᱜ ᱫᱤᱱ ᱫᱚ ᱩᱱᱠᱩ ᱫᱚ ᱵᱟᱠᱚ ᱥᱮᱵᱟ ᱯᱩᱡᱟᱹᱭᱟ ᱥᱮ ᱪᱮᱫ ᱞᱮᱠᱟ? ᱮᱭᱥᱮ ᱫᱚ ᱡᱚᱛᱚ ᱦᱚᱲ ᱜᱮᱠᱚ ᱯᱩᱡᱟᱹᱭ ᱜᱮᱭᱟ, ᱢᱮᱱᱠᱷᱟᱱ ᱧᱩᱛᱩᱢ ᱨᱮ ᱚᱱᱟ ᱠᱚ ᱦᱟᱹᱴᱤᱧ ᱟᱠᱟᱫᱟ᱾ ᱟᱹᱜᱤᱞ ᱦᱟᱯᱲᱟᱢ ᱠᱚ ᱚᱱᱟ ᱨᱟᱡᱽ ᱠᱚᱠᱚ ᱦᱟᱹᱴᱤᱧ ᱞᱮᱫ ᱛᱟᱦᱮᱸᱫ, ᱠᱟᱹᱢᱤ ᱪᱟᱞᱟᱣ ᱞᱟᱹᱜᱤᱫ ᱠᱚ ᱦᱟᱹᱴᱤᱧ ᱞᱮᱫ ᱛᱟᱦᱮᱸᱫ, ᱩᱱ ᱡᱚᱠᱷᱮᱡ ᱜᱮᱠᱚ ᱦᱟᱹᱴᱤᱧ ᱟᱠᱟᱫᱟ ᱱᱚᱣᱟ ᱦᱚᱸ, ᱚᱱᱟ ᱥᱮᱵᱟᱭ ᱫᱤᱱ ᱦᱚᱸ᱾ ᱟᱫᱚ ᱚᱱᱟ ᱞᱮᱠᱟᱛᱮ ᱪᱟᱭ ᱪᱟᱢᱯᱟ ᱜᱟᱲ ᱨᱮᱫᱚ ᱱᱚᱣᱟ ᱠᱚ ᱫᱤᱱ ᱞᱮᱠᱟᱛᱮ ᱟᱵᱚ ᱵᱚᱱ ᱯᱩᱡᱟᱹ ᱟᱜᱟᱜ ᱠᱟᱱ ᱛᱟᱦᱮᱸᱫ᱾ ᱟᱨ ᱡᱚᱛᱚ ᱦᱚᱲ ᱜᱮ ᱵᱚᱞᱮ ᱡᱚᱛᱚ ᱯᱟᱹᱨᱤᱥ ᱨᱮᱱ ᱜᱮ ᱫᱤᱱᱟᱹᱢ ᱦᱤᱞᱳᱜ ᱠᱚ ᱯᱩᱡᱟᱹᱭᱟ, ᱢᱮᱱᱠᱷᱟᱱ ᱧᱩᱛᱩᱢ ᱫᱚ ᱩᱱᱤᱭᱟᱜ ᱚᱱᱮᱧ ᱞᱟᱹᱭ ᱠᱮᱫ ᱞᱮᱠᱟ ᱧᱩᱛᱩᱢ ᱢᱮᱱᱟᱜ ᱫᱤᱱ ᱫᱚ ᱦᱟᱹᱴᱤᱧ ᱟᱠᱟᱱᱟ ᱚᱱᱟ ᱤᱭᱟᱹ ᱨᱮ᱾ ᱟᱫᱚ ᱯᱩᱡᱟᱹᱭ ᱫᱚ ᱡᱚᱛᱚ ᱜᱮ ᱵᱚᱞᱮ ᱡᱚᱛᱚ ᱫᱤᱱ ᱜᱮᱠᱚ ᱯᱩᱡᱟᱹᱭᱟ? ᱡᱚᱛᱚ ᱫᱤᱱ ᱠᱚ ᱯᱩᱡᱟᱹᱭᱟ᱾ ᱟᱫᱚ ᱢᱮᱱᱠᱷᱟᱱ ᱟᱥᱚᱞ ᱢᱮᱱ ᱡᱤᱱᱤᱥ ᱚᱠᱟ ᱫᱚ ᱢᱮᱱ ᱛᱮᱫ ᱠᱚ, ᱚᱱᱟ ᱫᱚ ᱧᱩᱛᱩᱢ ᱛᱮᱫ ᱠᱚ ᱫᱚᱦᱚ ᱠᱟᱫᱟ, ᱵᱚᱞᱮ ᱱᱩᱠᱩ ᱫᱚ ᱯᱷᱟᱞᱱᱟ ᱫᱤᱱ ᱠᱚ ᱯᱩᱡᱟᱹᱜᱼᱟ, ᱱᱩᱠᱩ ᱫᱚ ᱯᱷᱟᱞᱱᱟ ᱫᱤᱱ ᱠᱚ ᱟᱨ ᱯᱩᱡᱟᱹᱜᱼᱟ᱾ ᱚᱱᱠᱟ ᱜᱮ ᱟᱨᱦᱚᱸ ᱱᱟᱦᱟᱜ, ᱟᱨᱦᱚᱸ ᱢᱮᱱᱟᱜᱼᱟ, 13 ᱯᱟᱹᱨᱤᱥ ᱵᱚᱱ ᱦᱩᱭᱩᱜ ᱠᱟᱱᱟ᱾ ᱟᱫᱚ ᱚᱱᱟ ᱦᱚᱸ ᱢᱟᱹᱦᱱᱟᱹ ᱯᱩᱡᱟᱹ ᱨᱮ, ᱢᱟᱹᱦᱱᱟᱹ ᱨᱮ, ᱟᱫᱚ ᱚᱱᱟ ᱫᱚ ᱱᱟᱦᱟᱜ ᱛᱟᱭᱱᱚᱢ ᱛᱮ ᱱᱤᱛᱚᱜ ᱚᱱᱟ ᱫᱚ ᱵᱟᱹᱧ ᱞᱟᱹᱭᱫᱟ, ᱢᱮᱱᱠᱷᱟᱡ ᱚᱱᱟ ᱦᱚᱸ ᱢᱟᱹᱦᱱᱟᱹ ᱨᱮ, ᱢᱟᱹᱦᱱᱟᱹ ᱢᱟᱹᱦᱱᱟᱹ ᱨᱮ ᱯᱟᱹᱨᱤᱥ ᱨᱮ ᱦᱟᱹᱴᱤᱧ ᱟᱠᱟᱱᱟ᱾ ᱡᱚᱛᱚ ᱟᱫᱚ ᱚᱸᱰᱮ ᱫᱚᱵᱚᱱ ᱢᱤᱢᱤᱫ ᱫᱤᱱ, ᱢᱤᱢᱤᱫ ᱢᱟᱹᱦᱱᱟᱹ ᱨᱮᱵᱚᱱ ᱯᱟᱲᱟᱜ ᱠᱟᱱᱟ᱾ ᱦᱮᱸ, ᱯᱩᱡᱟᱹ᱾ ᱟᱨ ᱚᱱᱟ ᱨᱮᱫᱚ ᱱᱟᱦᱟᱜ ᱫᱮᱣᱛᱟ ᱠᱚᱦᱚᱸ ᱠᱚ ᱞᱟᱹᱭᱟᱜᱼᱟ, ᱚᱠᱟ ᱢᱟᱹᱦᱱᱟᱹ ᱨᱮ ᱪᱮᱫ ᱯᱩᱡᱟᱹ ᱠᱟᱱᱟ᱾ ᱡᱮᱞᱮᱠᱟ ᱟᱵᱚᱣᱟᱜ ᱰᱷᱮᱨ ᱛᱮᱫ ᱫᱚ ᱤᱱᱟᱹ ᱥᱚᱦᱨᱟᱭ, ᱵᱟᱦᱟ ᱥᱚᱦᱨᱟᱭ ᱠᱚᱵᱚᱱ ᱵᱟᱲᱟᱭ ᱠᱟᱱ, ᱚᱱᱟ ᱠᱚ ᱨᱮᱦᱚᱸ ᱚᱠᱚᱭ ᱫᱮᱣᱛᱟ ᱠᱟᱱᱟᱭ, ᱚᱱᱟ ᱠᱚ ᱞᱟᱹᱭᱟᱜᱼᱟ ᱚᱱᱟ ᱩᱱ ᱡᱚᱠᱷᱚᱡ ᱫᱚ ᱱᱟᱦᱟᱜ᱾ ᱟᱫᱚ ᱱᱤᱛ ᱫᱚ ᱱᱚᱰᱮ ᱫᱤᱱᱟᱹᱢ ᱦᱤᱞᱳᱜ ᱨᱮᱭᱟᱜ ᱟᱵᱚ ᱥᱮᱵᱟ ᱯᱩᱡᱟᱹ ᱨᱮᱭᱟᱜ ᱪᱮᱫ ᱞᱮᱠᱟ, ᱟᱫᱚ ᱥᱮᱛᱟᱜ ᱵᱮᱨᱮᱫ ᱠᱟᱛᱮ ᱟᱹᱰᱤ ᱩᱛᱟᱹᱨ ᱜᱚᱜᱚ ᱛᱟᱠᱚ ᱱᱤᱛ ᱫᱚ ᱚᱱᱟ ᱥᱮᱫᱟᱭᱟᱜ ᱵᱚᱱ ᱦᱤᱲᱤᱧ ᱠᱮᱫᱟ᱾ ᱟᱨ ᱢᱚᱡᱽ ᱢᱚᱡᱽ ᱵᱮᱵᱚᱦᱟᱨ ᱵᱚᱱ ᱦᱤᱲᱤᱧ ᱠᱮᱫᱟ, ᱜᱚᱜᱚ ᱛᱟᱠᱚ ᱵᱟᱵᱟ ᱛᱟᱠᱚ ᱦᱚᱸ᱾ ᱟᱫᱚ ᱢᱮᱱᱟᱠᱚ ᱥᱮᱛᱟᱜ ᱨᱮ ᱚᱠᱚᱭ ᱠᱚ ᱡᱮᱰᱮᱨ ᱦᱟᱹᱵᱤᱡ ᱠᱚ ᱜᱤᱛᱤᱡ ᱠᱚᱜᱼᱟ ᱟᱫᱚᱢ ᱦᱚᱲ ᱫᱚ, ᱟᱨ ᱵᱮᱜᱚᱨ ᱨᱩᱣᱟᱹ ᱦᱟᱹᱥᱩ ᱛᱮᱦᱚᱸ᱾ ᱟᱨ ᱚᱠᱚᱭ ᱫᱚ ᱥᱮᱛᱟᱜ ᱨᱮ ᱟᱹᱣᱨᱤ ᱢᱟᱨᱥᱟᱞᱚᱜ ᱨᱮᱠᱚ ᱵᱮᱨᱮᱫᱼᱟ, ᱟᱨ ᱵᱮᱨᱮᱫ ᱠᱟᱛᱮ ᱟᱵ ᱦᱩᱛᱩᱢ ᱮᱱᱟᱭ, ᱟᱵ ᱦᱩᱛᱩᱢ ᱮᱱᱟᱭ, ᱫᱟᱜ ᱨᱮ ᱟᱵ ᱦᱩᱛᱩᱢ ᱮᱱᱟᱭ, ᱟᱫᱚᱭ ᱵᱮᱜᱚᱨ ᱫᱟᱹᱛᱟᱹᱱᱤ ᱛᱮᱦᱚᱸ ᱟᱫᱚ ᱢᱤᱫᱴᱮᱡ ᱠᱚ ᱠᱟᱹᱢᱤᱭᱟ, ᱚᱠᱟ ᱫᱚᱠᱚ ᱢᱮᱛᱟᱜᱼᱟ ᱢᱟᱹᱰᱟᱹᱞᱤᱭᱟᱹ ᱠᱚ᱾ ᱟᱪᱪᱷᱟ, ᱟᱫᱚ ᱢᱟᱹᱰᱟᱹᱞᱤ ᱫᱚ ᱪᱮᱫ ᱠᱟᱱᱟ ᱵᱟ? ᱢᱟᱹᱰᱟᱹᱞᱤ ᱫᱚ ᱚᱠᱟ ᱨᱮᱠᱚ ᱢᱟᱹᱰᱟᱹᱞᱤᱭᱟ? ᱟᱫᱚ ᱚᱱᱟ ᱢᱟᱹᱰᱟᱹᱞᱤ ᱫᱚ ᱛᱟᱞᱟ ᱨᱟᱪᱟ ᱨᱮᱠᱚ ᱢᱤᱫᱴᱮᱡ ᱠᱚ ᱢᱟᱹᱰᱟᱹᱞᱤᱭᱟ, ᱟᱨ ᱵᱟᱲᱜᱮ ᱫᱩᱣᱟᱹᱨ ᱠᱩᱞᱦᱤ ᱫᱩᱣᱟᱹᱨ ᱨᱮᱠᱚ ᱢᱟᱹᱰᱟᱹᱞᱤᱭᱟ, ᱟᱨ ᱚᱲᱟᱜ ᱫᱩᱣᱟᱹᱨ ᱨᱮᱠᱚ ᱢᱟᱹᱰᱟᱹᱞᱤᱭᱟ, ᱰᱷᱟᱵᱟ ᱢᱮᱱᱟᱜ ᱠᱷᱟᱡ ᱰᱷᱟᱵᱟ ᱨᱮᱠᱚ ᱢᱟᱹᱰᱟᱹᱞᱤᱭᱟ, ᱟᱨ ᱚᱲᱟᱜ ᱵᱷᱤᱛᱨᱤ ᱛᱟᱞᱟ ᱚᱲᱟᱜ ᱨᱮᱠᱚ ᱢᱟᱹᱰᱟᱹᱞᱤᱭᱟ᱾ ᱚᱱᱟ ᱫᱚ ᱢᱟᱹᱰᱟᱹᱞᱤ ᱠᱚ ᱢᱮᱛᱟᱜᱼᱟ᱾ ᱚᱱᱟ ᱫᱚ ᱜᱳᱞ ᱛᱮᱠᱚ, ᱵᱚᱞᱮ ᱠᱚ ᱜᱩᱨᱤᱡ ᱪᱟᱹᱱᱞᱟᱹᱭᱟ, ᱢᱤᱫ ᱵᱤᱛᱟᱹ ᱜᱟᱱ ᱡᱟᱭᱜᱟ᱾ ᱟᱫᱚ ᱱᱚᱣᱟ ᱤᱭᱟᱹᱛᱮ ᱚᱱᱟ ᱫᱚ ᱠᱚ ᱢᱮᱱ ᱞᱟᱹᱭ ᱠᱟᱫᱟ, ᱵᱚᱞᱮ ᱥᱮᱛᱟᱜ ᱥᱟᱶᱛᱮ ᱛᱚᱵᱮ ᱪᱟᱸᱫᱳᱭ ᱨᱟᱠᱟᱵ ᱠᱟᱱ ᱚᱱᱟ ᱠᱷᱚᱡ ᱞᱟᱦᱟ ᱞᱟᱦᱟᱛᱮ, ᱞᱟᱦᱟ ᱞᱟᱦᱟ ᱛᱮᱫᱚ ᱞᱩᱠᱠᱷᱤ ᱟᱭᱳ ᱩᱱᱤ ᱫᱟᱨᱟᱭᱟ᱾ ᱟᱫᱚ ᱞᱩᱠᱠᱷᱤ ᱟᱭᱳ ᱞᱟᱹᱜᱤᱫ ᱚᱱᱟ ᱢᱟᱹᱰᱟᱹᱞᱤ ᱫᱚ ᱩᱱᱤᱭᱟᱜ ᱛᱮᱸᱜᱩᱜ ᱡᱟᱭᱜᱟ ᱵᱚᱞᱮ ᱵᱟᱱᱟᱣ ᱞᱮᱫᱟ᱾ ᱟᱫᱚ ᱚᱠᱚᱭ ᱚᱲᱟᱜ ᱨᱮ ᱚᱱᱟ ᱢᱟᱹᱰᱟᱹᱞᱤ ᱧᱮᱞ ᱞᱮᱠᱷᱟᱡ ᱛᱚᱵᱮ ᱫᱚ ᱚᱱᱟ ᱛᱟᱞᱟ ᱨᱟᱪᱟ ᱨᱮ ᱛᱤᱸᱜᱩᱜᱼᱟ ᱞᱩᱠᱠᱷᱤ ᱟᱭᱳ, ᱟᱨ ᱤᱱᱟᱹ ᱠᱟᱛᱮ ᱫᱩᱣᱟᱹᱨ ᱨᱮᱭᱟᱜ ᱧᱮᱞ ᱧᱟᱢᱟ, ᱛᱚᱵᱮ ᱫᱩᱣᱟᱹᱨ ᱴᱷᱮᱡ ᱮ ᱛᱤᱸᱜᱩᱜᱼᱟ, ᱟᱨ ᱤᱱᱟᱹ ᱠᱟᱛᱮ ᱫᱩᱣᱟᱹᱨ ᱠᱷᱚᱡ ᱰᱷᱟᱵᱟ ᱨᱮᱭᱟᱜ ᱧᱮᱞ ᱧᱟᱢ ᱠᱮᱫᱟ, ᱚᱸᱰᱮᱭ ᱛᱤᱸᱜᱩᱜᱼᱟ, ᱤᱱᱟᱹ ᱠᱟᱛᱮ ᱚᱸᱰᱮ ᱠᱷᱚᱡ ᱫᱚ ᱚᱲᱟᱜ ᱵᱷᱤᱛᱨᱤ ᱨᱮᱭᱟᱜ ᱮ ᱧᱮᱞ ᱠᱮᱫᱟ, ᱚᱱᱠᱟ ᱠᱚ ᱵᱮᱱᱟᱣ ᱟᱠᱟᱫᱟ ᱢᱟᱹᱰᱟᱹᱞᱤ ᱞᱮᱠᱟ᱾ ᱟᱫᱚ ᱚᱱᱟ ᱚᱲᱟᱜ ᱨᱮᱫᱚ ᱵᱟᱝᱢᱟ ᱠᱟᱛᱷᱟᱭ ᱚᱱᱠᱟ ᱜᱩᱨᱩ ᱵᱟᱵᱟ ᱛᱟᱠᱚᱣᱟᱜ ᱞᱟᱹᱭ, ᱟᱫᱚ ᱚᱸᱰᱮ ᱫᱚ ᱞᱩᱠᱠᱷᱤ ᱟᱭᱳ ᱫᱚ ᱫᱟᱱᱟᱭ ᱮᱨ ᱦᱚᱴᱚ ᱠᱟᱜᱼᱟ ᱚᱱᱟ ᱚᱲᱟᱜ ᱨᱮᱫᱚ᱾ ᱟᱫᱚ ᱚᱠᱚᱭ ᱜᱚᱜᱚ ᱦᱚᱲ ᱚᱸᱰᱮ ᱢᱟᱹᱰᱟᱹᱞᱤᱭ ᱵᱮᱱᱟᱣᱟᱜ ᱠᱟᱱ, ᱟᱨ ᱩᱱᱤ ᱪᱮᱫ ᱦᱚᱸ ᱡᱩᱫᱤ ᱵᱟᱭ ᱵᱟᱲᱟᱭᱟ, ᱪᱟᱸᱫᱚ ᱥᱮᱵᱟ ᱦᱚᱸ ᱵᱟᱭ ᱵᱟᱲᱟᱭᱟ, ᱮᱱᱮ ᱮᱱᱮ ᱢᱚᱛᱚᱭ ᱪᱮᱫ ᱟᱠᱟᱫᱟ, ᱮᱱᱦᱚᱸ ᱩᱱᱤ ᱞᱩᱠᱠᱷᱤ ᱟᱭᱳ ᱚᱱᱟ ᱫᱟᱱᱟ ᱨᱮᱭᱟᱜ ᱫᱚᱭ, ᱡᱟᱦᱟᱸ ᱠᱷᱚᱡ ᱜᱮ ᱮᱱᱦᱚᱸᱭ ᱠᱩᱞᱟᱹᱣᱟᱭ ᱚᱱᱟ ᱟᱠᱚᱣᱟᱜ ᱜᱷᱟᱨᱚᱸᱡᱽ ᱨᱮ ᱡᱚᱢ ᱦᱚᱪᱚ ᱠᱚ ᱞᱟᱹᱜᱤᱫ ᱫᱚ ᱫᱤᱱᱟᱹᱢ ᱦᱤᱞᱳᱜ ᱨᱮᱭᱟᱜ ᱠᱩᱞᱟᱹᱜ ᱵᱟᱝᱢᱟ ᱠᱟᱛᱷᱟᱭ᱾ ᱚᱱᱟ ᱤᱭᱟᱹᱛᱮ ᱚᱱᱟ ᱫᱚᱠᱚ ᱢᱟᱱᱟᱣᱟ᱾ ᱟᱫᱚ ᱚᱱᱟ ᱠᱚ ᱢᱮᱱ ᱠᱟᱫᱟ᱾ ᱟᱫᱚ ᱚᱱᱠᱟ ᱠᱚ ᱢᱮᱱᱫᱟ᱾ ᱟᱫᱚ ᱥᱮᱛᱟᱜ ᱨᱮ ᱚᱱᱠᱟ ᱞᱮᱠᱷᱟᱡ ᱚᱱᱟ ᱵᱟᱲᱜᱮ ᱫᱩᱣᱟᱹᱨ, ᱠᱩᱞᱦᱤ ᱫᱩᱣᱟᱹᱨ ᱚᱱᱠᱟ ᱜᱩᱨᱤᱡ ᱠᱟᱜ ᱠᱷᱟᱡ ᱥᱮᱛᱟᱜ ᱛᱚᱨᱟ ᱨᱮ, ᱟᱨ ᱚᱸᱰᱮ ᱫᱚ ᱚᱱᱮ ᱞᱟᱹᱭ ᱠᱮᱫ ᱞᱩᱠᱷᱤ ᱟᱭᱳᱭ ᱛᱤᱸᱜᱩᱜᱼᱟ᱾ ᱟᱫᱚ ᱚᱱᱠᱟᱛᱮ ᱚᱱᱟ ᱧᱮᱞ ᱞᱮᱠᱷᱟᱱ ᱫᱚ ᱚᱱᱟ ᱞᱩᱠᱷᱤ ᱫᱟᱱᱟᱭ ᱮᱨ ᱦᱚᱴᱚ ᱠᱟᱜᱼᱟ᱾ ᱟᱨ ᱚᱠᱚᱭ ᱡᱮᱰᱮᱨ ᱦᱟᱹᱵᱤᱡ ᱠᱚ ᱜᱤᱛᱤᱡ ᱟᱠᱟᱱ ᱜᱚᱜᱚ ᱠᱚ, ᱟᱫᱚ ᱚᱱᱟ ᱚᱲᱟᱜ ᱨᱮᱫᱚ ᱛᱚᱨᱚᱡ ᱮ ᱮᱨ ᱦᱚᱴᱚ ᱠᱟᱜᱼᱟ ᱞᱩᱠᱷᱤ ᱟᱭᱳ ᱫᱚ, ᱠᱟᱛᱷᱟᱭ ᱵᱟᱝᱢᱟ᱾ ᱚᱱᱠᱟ ᱜᱩᱨᱩ ᱥᱟᱹᱫᱷᱩᱣᱟᱜ ᱞᱟᱹᱭ ᱠᱟᱱᱟ᱾ ᱟᱫᱚ ᱟᱪᱪᱷᱟ, ᱵᱟ, ᱱᱚᱣᱟ ᱱᱟᱥᱮᱱᱟᱜ ᱱᱚᱰᱮ ᱠᱞᱤᱭᱟᱨ ᱜᱚᱫ ᱠᱟᱜᱼᱟ ᱡᱮ ᱚᱠᱟ ᱫᱚ ᱢᱟᱹᱰᱟᱹᱞᱤ ᱵᱮᱱᱟᱜ, ᱚᱱᱟ ᱢᱟᱹᱰᱟᱹᱞᱤ ᱫᱚ ᱪᱟᱸᱫᱚ ᱨᱟᱠᱟᱵ ᱠᱷᱚᱡ ᱞᱟᱦᱟ ᱨᱮ᱾ ᱱᱚᱣᱟ ᱫᱚ ᱪᱟᱸᱫᱚ ᱨᱟᱠᱟᱵ ᱠᱷᱚᱡ ᱞᱟᱦᱟ ᱨᱮ᱾ ᱞᱟᱦᱟ ᱨᱮ᱾ ᱭᱟᱱᱤ ᱵᱮᱨᱮᱫ ᱠᱟᱛᱮ ᱡᱚᱛᱚ ᱠᱷᱚᱡ ᱮᱛᱚᱦᱚᱵ ᱠᱟᱹᱢᱤ ᱠᱟᱱᱟ ᱢᱟᱹᱰᱟᱹᱞᱤ᱾ ᱮᱛᱚᱦᱚᱵ ᱠᱟᱹᱢᱤ ᱠᱟᱱᱟ ᱢᱟᱹᱰᱟᱹᱞᱤ᱾ ᱛᱚᱵᱮ ᱟᱨᱦᱚᱸ ᱞᱟᱦᱟ ᱥᱮᱫ᱾ ᱦᱮᱸ, ᱟᱫᱚ ᱞᱟᱦᱟ ᱥᱮᱫ ᱫᱚ ᱤᱱᱟᱹ ᱠᱟᱛᱮ ᱟᱫᱚ ᱡᱮᱞᱮᱠᱟ ᱟᱫᱚ ᱟᱸᱜᱷᱟᱲ ᱠᱚᱨᱮ ᱥᱮ ᱱᱮᱛᱟᱨ ᱦᱚᱸ ᱠᱷᱟᱥ ᱠᱟᱨᱛᱮ ᱟᱸᱜᱷᱟᱲ ᱨᱮᱭᱟᱜ ᱠᱟᱛᱷᱟ ᱜᱤᱧ ᱨᱚᱲ ᱠᱮᱭᱟ᱾ ᱡᱮᱞᱮᱠᱟ ᱟᱸᱜᱷᱟᱲ ᱨᱮ ᱫᱚ ᱡᱟᱹᱥᱛᱤ ᱠᱟᱭᱛᱮ ᱦᱳᱲᱳ ᱵᱚᱱ ᱛᱤᱠᱤᱭᱮᱫᱟ, ᱟᱹᱭᱩᱵ ᱵᱚᱱ ᱞᱚᱦᱚᱫ ᱠᱟᱜᱼᱟ ᱟᱨ ᱥᱮᱛᱟᱜ ᱫᱚᱵᱚᱱ ᱛᱤᱠᱤᱭᱟ᱾ ᱟᱫᱚ ᱜᱚᱜᱚ ᱛᱟᱠᱚ ᱟᱫᱚᱢ ᱠᱚᱫᱚ ᱵᱮᱨᱮᱫ ᱮᱱᱟᱭ, ᱠᱚᱭᱚᱜ ᱵᱟᱲᱟ ᱠᱮᱫᱟᱭ, ᱦᱚᱸ, ᱟᱹᱰᱤ ᱵᱷᱩᱜᱟᱹᱜ ᱨᱟᱠᱟᱵ ᱮᱱᱟ᱾ ᱟᱫᱚ ᱟᱠᱵᱟᱠᱟᱣ ᱠᱟᱛᱮ ᱟᱫᱚ ᱢᱮᱫ ᱤᱛᱠᱤ ᱤᱛᱠᱤ ᱛᱮᱭ ᱪᱟᱞᱟᱣ ᱮᱱᱟ ᱟᱨ ᱞᱩᱠᱷᱤ ᱫᱟᱱᱟᱭ ᱚᱱᱟ ᱮᱱᱛᱮ ᱦᱳᱲᱳ ᱞᱚᱦᱚᱫ ᱟᱠᱟᱫ ᱚᱱᱟᱭ ᱚᱣᱟᱨ ᱮᱦᱚᱵ ᱠᱮᱫᱟ ᱟᱨ ᱚᱱᱮ ᱪᱩᱞᱦᱟᱹ ᱨᱮ ᱪᱚᱸᱫᱟ ᱠᱮᱫᱟ ᱟᱨ ᱡᱩᱞᱟᱜ ᱠᱟᱱᱟ᱾ ᱟᱫᱚ ᱚᱱᱟ ᱠᱟᱛᱮ ᱦᱚᱸ ᱚᱱᱟ ᱠᱚ ᱤᱥᱤᱱ ᱠᱮᱫᱟ, ᱦᱳᱲᱳᱭ ᱛᱤᱠᱤ ᱤᱥᱤᱱ ᱠᱮᱫᱟ, ᱤᱱᱟᱹ ᱠᱟᱛᱮ ᱚᱱᱟ ᱪᱩᱞᱦᱟᱹ ᱨᱮᱜᱮ ᱟᱨᱦᱚᱸ ᱫᱟᱠᱟ ᱫᱟᱜ ᱮ ᱟᱹᱜᱩ ᱠᱮᱫᱟ, ᱵᱚᱞᱮ ᱩᱥᱟᱹᱨᱟᱭ ᱫᱟᱭ, ᱚᱱᱟᱭ ᱪᱚᱸᱫᱟ ᱠᱮᱫᱟ ᱟᱨ ᱪᱚᱸᱫᱟ ᱠᱮᱫᱟ ᱟᱨ ᱪᱟᱣᱞᱮ ᱟᱨᱦᱚᱸᱭ ᱟᱹᱜᱩ ᱠᱮᱫᱟᱭ, ᱫᱷᱟᱭ ᱫᱷᱩᱭᱮ ᱜᱷᱩᱢ ᱵᱟᱲᱟ ᱠᱮᱫᱟ ᱟᱨ ᱠᱷᱟᱫᱽᱞᱮ ᱠᱮᱫᱟ ᱟᱨ ᱚᱱᱟ ᱫᱟᱠᱟ ᱤᱥᱤᱱ ᱠᱮᱫᱟᱭ᱾ ᱫᱟᱠᱟ ᱤᱥᱤᱱ ᱠᱟᱛᱮ ᱩᱛᱩ ᱠᱚ ᱤᱥᱤᱱ ᱠᱮᱫᱟ᱾ ᱤᱱᱟᱹ ᱠᱟᱛᱮ ᱟᱫᱚ ᱚᱸᱰᱮ ᱠᱷᱚᱡ ᱫᱚ ᱪᱷᱩᱴᱤ ᱧᱟᱢ ᱠᱮᱫᱟ, ᱚᱱᱟ ᱤᱥᱤᱱ ᱠᱷᱚᱡ ᱫᱚ᱾ ᱟᱫᱚᱭ ᱟᱨᱦᱚᱸᱭ ᱠᱟᱸᱰᱟᱭ ᱥᱟᱵ ᱠᱮᱫᱟ ᱟᱨ ᱫᱟᱹᱛᱟᱹᱱᱤ ᱜᱮᱨ ᱠᱮᱫᱟ ᱟᱨ ᱠᱟᱸᱰᱟ ᱵᱟᱵᱮᱨ ᱮ ᱥᱟᱵ ᱠᱮᱫᱟ ᱟᱨ ᱮ ᱢᱚᱦᱰᱟᱭᱮᱱᱟ ᱠᱩᱧ ᱛᱮ ᱫᱟᱜ ᱞᱩ᱾ ᱟᱨ ᱫᱟᱹᱛᱟᱹᱱᱤ ᱫᱟᱹᱛᱟᱹᱱᱤ ᱛᱮᱭ ᱪᱟᱞᱟᱣ ᱮᱱᱟ, ᱠᱩᱧ ᱮ ᱛᱤᱭᱟᱹᱜ ᱠᱮᱫᱟ᱾ ᱤᱱᱟᱹᱜ ᱛᱮᱜᱮ ᱫᱟᱹᱛᱟᱹᱱᱤ ᱵᱷᱟᱜᱟᱣ ᱮᱱᱟ ᱟᱨ ᱚᱱᱟ ᱫᱟᱹᱛᱟᱹᱱᱤ ᱠᱟᱰᱮᱡ ᱫᱚᱭ ᱯᱟᱲᱟᱜ ᱠᱮᱫᱟ ᱟᱨ ᱮ ᱦᱟᱛᱟᱨ ᱮᱱᱟ᱾ ᱦᱟᱛᱟᱨ ᱠᱟᱛᱮ ᱫᱚ ᱟᱫᱚ ᱱᱚᱝᱠᱟᱭ ᱵᱟᱨ ᱫᱚᱢ ᱱᱚᱝᱠᱟᱭ ᱛᱷᱟᱭᱚ ᱠᱮᱫᱟ ᱟᱨ ᱠᱟᱸᱰᱟᱭ ᱯᱟᱹᱥᱤ ᱠᱮᱫᱟ ᱵᱟᱵᱮᱨ ᱛᱮ ᱟᱨ ᱠᱩᱧ ᱨᱮᱭ ᱯᱷᱮᱰ ᱠᱮᱫᱟ᱾ ᱟᱫᱚ ᱱᱚᱣᱟ ᱜᱮ ᱵᱩᱡᱷᱟᱹᱣ ᱦᱩᱭᱩᱜ ᱛᱟᱵᱚᱱᱟ᱾ ᱟᱫᱚ ᱠᱩᱧ ᱫᱟᱜ ᱦᱚᱸ ᱞᱩᱠᱷᱤ ᱠᱟᱱᱟ, ᱱᱚᱣᱟ ᱫᱚ ᱡᱚᱛᱚ ᱦᱚᱲ ᱵᱚᱱ ᱵᱟᱲᱟᱭᱟ᱾ ᱟᱨ ᱥᱟᱱᱛᱟᱲ ᱥᱚᱢᱟᱡᱽ ᱨᱮᱱ ᱦᱚᱲ ᱡᱚᱛᱚ ᱦᱚᱲ ᱵᱚᱱ ᱵᱟᱲᱟᱭᱟ, ᱚᱱᱟ ᱫᱚ ᱞᱩᱠᱷᱤ ᱠᱟᱱᱟ᱾ ᱟᱨ ᱪᱩᱞᱦᱟᱹ ᱦᱚᱸ ᱞᱩᱠᱷᱤ ᱠᱟᱱᱟ᱾ ᱦᱮᱸ, ᱚᱱᱠᱟ ᱠᱚ ᱢᱮᱱᱟ᱾ ᱦᱮᱸ, ᱟᱫᱚ ᱚᱸᱰᱮ ᱤᱥᱤᱱᱚᱜ ᱟᱨᱚᱜ ᱠᱟᱱᱟ᱾ ᱟᱨ ᱦᱩᱲᱩ ᱪᱟᱣᱞᱮ ᱦᱚᱸ ᱥᱟᱱᱛᱟᱲ ᱥᱚᱢᱟᱡᱽ ᱨᱮᱱ ᱚᱠᱚᱭ ᱦᱚᱸ ᱪᱮᱫ ᱦᱚᱸ ᱵᱟᱠᱚ ᱵᱟᱲᱟᱭ ᱨᱮᱦᱚᱸ, ᱮᱱᱦᱚᱸ ᱞᱩᱠᱷᱤ ᱫᱟᱱᱟ ᱠᱚ ᱢᱮᱛᱟᱜᱼᱟ᱾ ᱟᱫᱚ ᱡᱩᱫᱤ ᱞᱩᱠᱷᱤ ᱫᱟᱱᱟ ᱠᱟᱱᱟᱭ, ᱩᱱᱤ ᱦᱚᱸᱭ ᱫᱮᱵ, ᱚᱱᱟ ᱦᱚᱸ ᱧᱩᱛᱩᱢ ᱞᱩᱠᱷᱤ ᱠᱟᱱᱟ, ᱟᱨ ᱚᱱᱟ ᱫᱟᱱᱟ ᱨᱮᱭᱟᱜ ᱦᱚᱸ ᱞᱩᱠᱷᱤ ᱠᱟᱱᱟ᱾ ᱟᱫᱚ ᱡᱩᱫᱤ ᱟᱢ ᱵᱮᱜᱚᱨ ᱥᱟᱯᱷᱟ ᱛᱮ ᱞᱩᱠᱷᱤ ᱫᱟᱱᱟᱢ ᱡᱚᱴᱮᱫ ᱠᱮᱫ ᱠᱷᱟᱡ, ᱛᱚᱵᱮ ᱫᱚ ᱟᱢ ᱫᱚ ᱞᱩᱠᱷᱤ ᱟᱭᱳ ᱵᱟᱭ ᱠᱩᱥᱤᱭᱟᱢᱟ᱾ ᱚᱱᱟ ᱤᱭᱟᱹᱛᱮ ᱟᱢ ᱴᱷᱮᱡ ᱫᱚ ᱵᱟᱝ ᱠᱩᱞᱟᱹᱜ ᱛᱟᱢᱟ, ᱫᱟᱠᱟ ᱩᱛᱩ ᱦᱚᱸ ᱵᱟᱝ ᱠᱩᱞᱟᱹᱜᱼᱟ, ᱜᱷᱟᱴᱟᱜ ᱨᱮᱜᱮ ᱛᱟᱦᱮᱱᱟ᱾ ᱟᱫᱚ ᱚᱱᱟ ᱤᱭᱟᱹᱛᱮ, ᱟᱫᱚ ᱯᱟᱦᱞᱮ ᱫᱚ ᱟᱢ ᱫᱟᱹᱛᱟᱹᱱᱤ ᱥᱟᱯᱷᱟᱜ ᱢᱮ, ᱟᱨ ᱵᱟᱢ ᱫᱟᱹᱛᱟᱹᱱᱤ ᱥᱟᱯᱷᱟ ᱞᱮᱱ ᱩᱥᱟᱹᱨᱟᱭᱮᱫ ᱠᱷᱟᱡ ᱫᱚᱢ ᱵᱚᱞᱮ ᱮᱱᱦᱚᱸ ᱦᱩᱛᱩᱢ ᱥᱟᱯᱷᱟ ᱞᱮᱱ ᱠᱷᱟᱡ ᱦᱚᱸ ᱮᱱᱦᱚᱸ ᱥᱟᱯᱷᱟ ᱫᱚ ᱠᱩᱡ ᱫᱚ ᱦᱩᱭᱩᱜ ᱠᱟᱱ ᱜᱮᱭᱟ᱾ ᱟᱫᱚ ᱟᱨ ᱤᱱᱟᱹ ᱠᱟᱛᱮ ᱞᱩᱠᱷᱤ ᱫᱟᱱᱟ ᱡᱚᱴᱮᱫ ᱢᱮ, ᱟᱨ ᱵᱟᱝᱠᱷᱟᱱ ᱫᱚ ᱞᱩᱠᱷᱤ ᱫᱟᱱᱟ ᱡᱚᱴᱮᱫ ᱵᱟᱝ ᱜᱟᱱᱚᱜᱼᱟ᱾ ᱮᱱᱛᱮ ᱞᱩᱠᱷᱤ ᱟᱭᱳ ᱵᱟᱭ ᱠᱩᱥᱤᱭᱟᱢᱟ ᱟᱢ, ᱚᱱᱟ ᱤᱭᱟᱹᱛᱮ ᱟᱢᱟᱜ ᱡᱚᱢᱟᱜ ᱵᱟᱝ ᱠᱩᱞᱟᱹᱜᱼᱟ, ᱜᱷᱟᱴᱟᱜ ᱨᱮᱜᱮ ᱛᱟᱦᱮᱱᱟ᱾ ᱟᱫᱚ ᱚᱱᱟ ᱤᱭᱟᱹ ᱛᱮᱠᱚ ᱢᱮᱱ ᱠᱟᱫᱟ᱾ ᱡᱷᱟᱲᱟ ᱟᱠᱟᱫᱟᱭ ᱢᱮᱱ ᱠᱟᱛᱮ, ᱞᱮᱠᱟᱛᱮ, ᱫᱟᱹᱛᱟᱹᱱ ᱠᱟᱹᱴᱤᱡ ᱫᱚ ᱟᱞᱚᱯᱮ ᱛᱚᱜᱚᱡᱟ᱾ ᱠᱟᱛᱮ ᱢᱮᱱᱫᱟ, ᱟᱫᱚ ᱚᱱᱮ ᱟᱢ ᱵᱟᱵᱟᱭ ᱠᱟᱱ, ᱜᱚᱜᱚ ᱠᱟᱱᱮᱢ, ᱡᱟᱦᱟᱸᱭᱴᱟᱜ ᱜᱮ ᱯᱩᱡᱟᱹ ᱨᱮᱭᱟᱜ ᱮᱢ ᱥᱟᱯᱲᱟᱜ ᱠᱟᱱ ᱠᱷᱟᱡ ᱫᱚ, ᱯᱟᱦᱞᱮ ᱫᱚ ᱟᱢ ᱥᱟᱯᱷᱟ ᱢᱟᱲᱟᱝᱚᱜ ᱢᱮ᱾ ᱟᱨ ᱤᱱᱟᱹ ᱠᱟᱛᱮ ᱡᱮᱞᱮᱠᱟ ᱛᱷᱟᱹᱨᱤ ᱵᱟᱹᱴᱤ ᱠᱚᱢ ᱢᱟᱸᱡᱟᱣ ᱮᱫᱟ, ᱯᱩᱡᱟᱹ ᱨᱮᱭᱟᱜ ᱥᱟᱢᱟᱱ ᱦᱚᱸᱢ ᱥᱟᱯᱲᱟᱣ ᱮᱫᱟ, ᱟᱨ ᱞᱟᱦᱟ ᱨᱮᱢ ᱥᱟᱯᱲᱟᱣ ᱴᱷᱤᱠ ᱠᱟᱫᱟ, ᱟᱫᱚ ᱛᱟᱭᱱᱚᱢ ᱛᱮᱢ ᱯᱩᱡᱟᱹ ᱡᱟᱭᱜᱟ ᱦᱚᱸᱢ ᱥᱟᱯᱷᱟ ᱴᱷᱤᱠ ᱠᱟᱫᱟ ᱞᱟᱦᱟᱨᱮ, ᱟᱫᱚ ᱛᱟᱭᱚᱢ ᱛᱮᱢ ᱰᱟᱹᱵᱽᱨᱟᱹᱜ ᱠᱟᱱᱟ᱾ ᱚᱱᱠᱟ ᱞᱮᱠᱟᱱᱟᱜ ᱫᱚ ᱵᱟᱝ᱾ ᱟᱢ ᱞᱟᱦᱟᱨᱮ ᱟᱢ ᱥᱟᱯᱷᱟ ᱞᱟᱦᱟᱜ ᱢᱮ, ᱛᱚᱵᱮ ᱛᱷᱟᱹᱨᱤ ᱵᱟᱹᱴᱤ ᱠᱚ ᱜᱚᱜᱚ ᱥᱟᱯᱷᱟᱭ ᱛᱟᱵᱚᱱ ᱯᱮ᱾ ᱟᱫᱚ ᱵᱟ, ᱱᱚᱰᱮ ᱱᱟᱥᱮᱭᱟᱜ ᱠᱟᱛᱷᱟ ᱡᱟᱱᱟᱢᱚᱜ ᱠᱟᱱᱟ᱾ ᱢᱟᱱ ᱞᱤᱭᱟ ᱡᱟᱭ ᱩᱱᱤ ᱜᱚᱜᱚ ᱡᱚᱱᱟᱭ ᱫᱟᱹᱛᱟᱹᱱᱤᱭᱮᱱᱟ, ᱫᱟᱹᱛᱟᱹᱱᱤ ᱠᱟᱛᱮ ᱦᱟᱛᱟ ᱨᱮᱱᱟᱜ ᱥᱮ ᱛᱤ ᱠᱚᱭ ᱛᱷᱟᱭᱚ ᱠᱮᱫᱟ ᱥᱮ ᱟᱨ ᱠᱩᱧ ᱨᱮ ᱚᱱᱟ ᱠᱟᱸᱰᱟᱭ ᱯᱷᱮᱰᱟ, ᱚᱱᱠᱟ ᱛᱮᱢᱟ ᱡᱩᱴᱷᱟᱹᱜ ᱠᱟᱱᱟ᱾ ᱟᱫᱚ ᱚᱱᱟ ᱥᱛᱷᱤᱛᱤ ᱨᱮ ᱩᱱᱤ ᱫᱟᱜ ᱢᱟ ᱵᱟᱹᱱᱩᱜᱼᱟ, ᱟᱫᱚ ᱪᱮᱫ ᱞᱮᱠᱟᱛᱮ ᱩᱱᱤ ᱞᱟᱦᱟᱨᱮ ᱥᱟᱯᱷᱟ ᱠᱚᱜᱼᱟ ᱥᱮ ᱤᱭᱟᱹ ᱠᱟᱛᱮ ᱤᱭᱟᱹ ᱠᱮᱭᱟ? ᱚᱱᱟ ᱫᱚ ᱵᱮᱜᱚᱨ ᱫᱟᱹᱛᱟᱹᱱᱤ ᱜᱮᱨ ᱛᱮᱜᱮ ᱮᱱᱛᱮ ᱯᱟᱦᱞᱮ ᱫᱚ ᱮᱱᱛᱮ ᱥᱮᱛᱟᱜ ᱨᱮᱢᱟ ᱠᱚᱢ ᱥᱮ ᱠᱚᱢ ᱵᱟᱝ ᱫᱟᱹᱛᱟᱹᱱᱤ ᱠᱟᱱ ᱠᱷᱟᱡ ᱫᱚ ᱦᱩᱛᱩᱢ ᱥᱟᱯᱷᱟ ᱠᱚᱜᱼᱟᱭ᱾ ᱦᱩᱛᱩᱢ ᱥᱟᱯᱷᱟᱣ ᱠᱟᱱᱟᱭ, ᱦᱩᱛᱩᱢ ᱥᱟᱯᱷᱟ ᱠᱟᱛᱮ ᱜᱮ ᱪᱟᱞᱟᱜᱼᱟ, ᱫᱟᱜ ᱤᱭᱟᱹ ᱟᱫᱚ ᱞᱩ ᱢᱟᱲᱟᱝᱟ, ᱫᱟᱹᱛᱟᱹᱱᱤ ᱫᱚ ᱵᱟᱭ ᱜᱮᱨ ᱠᱟᱜᱼᱟ᱾ ᱟᱫᱚ ᱞᱟᱦᱟᱨᱮ ᱞᱩ ᱢᱟᱲᱟᱝᱟ, ᱟᱫᱚ ᱫᱟᱹᱛᱟᱹᱱᱤᱜᱼᱟ᱾ ᱵᱟᱹᱞᱴᱤᱱ ᱛᱟᱱᱤᱡ ᱛᱮ ᱥᱮ ᱡᱟᱦᱟᱸ ᱴᱷᱮᱡ ᱜᱮ, ᱥᱮ ᱞᱟᱦᱟ ᱨᱮᱜᱮ ᱚᱲᱟᱜ ᱠᱷᱚᱱ ᱜᱮ ᱫᱟᱹᱛᱟᱹᱱᱤ ᱠᱟᱛᱮ ᱪᱟᱞᱟᱜ ᱢᱮ, ᱛᱚᱵᱮ ᱠᱟᱸᱰᱟ ᱫᱚ ᱡᱚᱴᱮᱫ ᱢᱮ, ᱚᱱᱟ ᱜᱟᱱᱚᱜᱼᱟ᱾ ᱠᱟᱛᱷᱟ ᱟᱨᱦᱚᱸ ᱞᱟᱦᱟᱨᱮᱢ ᱮᱦᱚᱵ ᱧᱚᱜ ᱞᱮᱫ, ᱚᱠᱟ ᱫᱚ ᱫᱟᱠᱟᱭ ᱥᱮ ᱟᱢ ᱤᱫᱤ ᱞᱮᱫᱟ, ᱦᱩᱲᱩᱭ ᱛᱤᱠᱤᱭᱮᱫ ᱛᱟᱦᱮᱸᱜᱼᱟ, ᱚᱱᱟ ᱦᱩᱲᱩ ᱛᱤᱠᱤ ᱪᱚᱴ ᱠᱷᱚᱡ ᱜᱮ ᱚᱸᱰᱮ ᱪᱚᱸᱫᱟ ᱠᱮᱫᱟᱭ, ᱟᱨᱦᱚᱸ ᱪᱟᱣᱞᱮ ᱟᱹᱜᱩ ᱠᱮᱫᱟ, ᱟᱨᱮ ᱠᱷᱟᱫᱽᱞᱮ ᱠᱮᱫᱟ, ᱟᱨᱮ ᱫᱟᱠᱟ ᱤᱥᱤᱱ ᱜᱚᱫ ᱠᱮᱫᱟ ᱛᱩᱨᱟᱹᱛ᱾ ᱟᱫᱚ ᱱᱚᱣᱟ ᱠᱚᱨᱮ ᱪᱮᱫ ᱪᱮᱫ ᱠᱚ ᱥᱟᱵᱫᱷᱟᱱᱤ ᱥᱮ ᱚᱠᱟ ᱞᱮᱠᱟ ᱤᱭᱟᱹ ᱡᱟᱹᱨᱩᱲᱟ ᱱᱚᱣᱟ? ᱱᱚᱣᱟ ᱠᱚᱨᱮ ᱫᱚ ᱥᱟᱵᱫᱷᱟᱱᱤ ᱫᱚ ᱱᱚᱣᱟ ᱜᱮ, ᱵᱚᱞᱮ ᱚᱱᱟ ᱪᱚᱧ ᱞᱟᱹᱭᱮᱫ ᱠᱟᱱ, ᱟᱢ ᱯᱟᱦᱞᱮ ᱫᱚ ᱥᱟᱯᱷᱟ ᱢᱟᱲᱟᱝᱚᱜ ᱢᱮ, ᱛᱚᱵᱮ ᱞᱩᱠᱷᱤ ᱫᱟᱱᱟ ᱡᱚᱴᱮᱫ ᱢᱮ᱾ ᱚᱱᱟ ᱫᱚ ᱞᱩᱠᱷᱤ ᱠᱟᱱᱟᱭ᱾ ᱫᱮᱣᱛᱟ ᱦᱚᱸ ᱵᱚᱱ ᱢᱮᱛᱟᱭ ᱠᱟᱱᱟ ᱞᱩᱠᱷᱤ, ᱟᱨ ᱫᱟᱱᱟ ᱦᱚᱸ ᱮᱱᱛᱮ ᱞᱩᱠᱷᱤ ᱫᱟᱱᱟ ᱜᱮᱵᱚᱱ ᱢᱮᱛᱟᱜ ᱠᱟᱱᱟ᱾ ᱟᱨ ᱚᱱᱟ ᱵᱮᱜᱚᱨ ᱛᱮ ᱟᱵᱚ ᱵᱟᱵᱚᱱ ᱡᱤᱣᱮᱫᱚᱜ ᱠᱟᱱᱟ᱾ ᱟᱫᱚ ᱚᱱᱟ ᱤᱭᱟᱹᱛᱮ ᱟᱢ ᱯᱟᱦᱞᱮ ᱥᱟᱯᱷᱟ ᱢᱟᱲᱟᱝ ᱢᱮ, ᱟᱨ ᱛᱚᱵᱮ ᱚᱱᱟ ᱠᱚᱫᱚ ᱟᱢ ᱥᱟᱯᱷᱟ ᱢᱟᱲᱟᱝ ᱢᱮ, ᱤᱱᱟᱹ ᱠᱟᱛᱮ ᱛᱷᱟᱹᱨᱤ ᱵᱟᱹᱴᱤ ᱠᱚ ᱥᱟᱯᱷᱟᱭ ᱢᱮ, ᱥᱮ ᱴᱩᱠᱩᱡ ᱴᱩᱠᱟᱹᱜ ᱠᱚᱢ ᱥᱟᱯᱷᱟᱭᱟ, ᱟᱨ ᱛᱚᱵᱮ ᱩᱛᱟᱹᱨ ᱟᱫᱚ ᱪᱚᱸᱫᱟᱭ ᱢᱮ᱾ ᱟᱫᱚ ᱚᱱᱟ ᱤᱥᱤᱱ ᱤᱭᱟᱹ ᱨᱮᱫᱚ ᱚᱱᱠᱟ ᱢᱮᱱ ᱠᱟᱫᱟ ᱠᱚ ᱜᱩᱨᱩ ᱥᱟᱹᱫᱷᱩ ᱠᱚ᱾ ᱟᱫᱚ ᱚᱱᱟ ᱠᱚᱢᱟ ᱱᱮᱛᱟᱨ ᱡᱩᱜᱽ ᱨᱮᱢᱟ ᱚᱱᱟ ᱠᱚ ᱤᱭᱟᱹ ᱠᱷᱟᱱ ᱟᱹᱰᱤ ᱥᱟᱯᱷᱟ, ᱚᱱᱠᱟ ᱦᱚᱸᱭ ᱢᱮᱛᱟᱢᱟ᱾ ᱟᱫᱚ ᱧᱮᱞ ᱴᱷᱤᱠᱚᱜ ᱠᱟᱱᱟ ᱥᱮ ᱵᱟᱝ, ᱚᱱᱟ ᱫᱚ ᱤᱧ ᱴᱷᱮᱱ ᱡᱩᱴᱷᱟᱹᱜ ᱠᱟᱱᱟ ᱥᱮ ᱵᱟᱝ? ᱵᱮᱜᱚᱨ ᱥᱟᱯᱷᱟ ᱛᱮ ᱡᱩᱫᱤᱢ ᱡᱚᱴᱮᱫ ᱮᱫ ᱠᱷᱟᱡ ᱞᱩᱠᱷᱤ ᱫᱟᱱᱟ, ᱛᱚᱵᱮ ᱫᱚ ᱥᱟᱹᱨᱤᱜᱮ ᱮᱱᱛᱮ ᱟᱢᱟᱜ ᱫᱚ ᱵᱟᱝ ᱠᱩᱞᱟᱹᱜᱼᱟ, ᱚᱱᱠᱟ ᱠᱚ ᱢᱮᱱ ᱠᱟᱫᱟ᱾ ᱛᱚᱵᱮ ᱱᱟᱦᱟᱜ ᱱᱚᱰᱮ ᱠᱞᱤᱭᱟᱨᱚᱜ ᱠᱟᱱᱟ ᱥᱮ ᱵᱩᱡᱷᱟᱹᱣ ᱧᱟᱢᱚᱜ ᱠᱟᱱᱟ ᱡᱮ ᱚᱠᱟ ᱫᱚ ᱟᱵᱚ ᱢᱤᱢᱤᱫ ᱜᱚᱴᱮᱡ ᱠᱟᱹᱢᱤ ᱨᱮ ᱚᱠᱟ ᱵᱚᱱ ᱠᱟᱹᱢᱤᱭᱮᱫ ᱠᱟᱱ ᱟᱨ ᱚᱠᱟᱴᱟᱜ ᱠᱟᱹᱢᱤ ᱵᱚᱱ ᱮᱛᱚᱢ ᱟᱴᱚᱠᱟᱜ ᱠᱟᱱ ᱥᱮ ᱱᱟᱯᱟᱭ ᱚᱠᱚᱡ ᱛᱮ ᱵᱟᱵᱚᱱ ᱠᱟᱹᱢᱤ ᱫᱟᱲᱮᱭᱟᱜ ᱠᱟᱱ ᱥᱮ ᱚᱠᱟ ᱟᱵᱚᱣᱟᱜ ᱟᱹᱨᱤᱪᱟᱹᱞᱤ ᱨᱮ ᱟᱵᱚ ᱟᱹᱰᱤ ᱥᱟᱯᱷᱟ ᱥᱟᱹᱯᱷᱤ ᱥᱟᱯᱷ ᱥᱩᱛᱨᱟ ᱵᱚᱱ ᱛᱟᱦᱮᱱᱟ, ᱢᱤᱢᱤᱫ ᱦᱚᱲᱟᱜ ᱟᱹᱭᱴᱷᱟᱹ ᱡᱩᱴᱷᱟᱹ ᱵᱟᱵᱚᱱ ᱡᱚᱴᱮᱫᱟ ᱥᱮ ᱟᱹᱭᱴᱷᱟᱹ ᱡᱩᱴᱷᱟᱹ ᱵᱟᱵᱚᱱ ᱡᱚᱢ ᱧᱩᱭᱟ, ᱱᱚᱝᱠᱟ ᱟᱵᱚᱣᱟᱜ ᱥᱟᱯᱷᱟ ᱥᱟᱹᱯᱷᱤ ᱢᱮᱱᱟᱜᱼᱟ᱾ ᱟᱨ ᱚᱱᱟ ᱥᱛᱷᱤᱛᱤ ᱨᱮ ᱟᱵᱚ ᱡᱩᱫᱤ ᱱᱚᱝᱠᱟ ᱵᱚᱱ ᱠᱟᱹᱢᱤᱭᱟ, ᱞᱟᱴᱷᱟᱭ ᱠᱚᱴᱷᱟᱭ ᱵᱚᱱ ᱠᱟᱹᱢᱤᱭᱟ, ᱞᱟᱦᱟ ᱛᱟᱭᱚᱢ ᱟᱵᱚᱱ ᱟᱵᱚᱣᱟᱜ ᱠᱟᱹᱢᱤ, ᱚᱠᱟ ᱫᱚ ᱵᱤᱱᱟᱹ ᱥᱟᱯᱷᱟ ᱥᱟᱹᱯᱷᱤ ᱛᱮ ᱚᱱᱟ ᱠᱚᱵᱚᱱ ᱡᱚᱴᱮᱫᱟ ᱥᱮ ᱫᱟᱜ ᱵᱚᱱ ᱞᱩᱭᱟ ᱫᱟᱹᱛᱟᱹᱱᱤ ᱵᱤᱱᱟᱹ ᱦᱩᱛᱩᱢ ᱠᱟᱛᱮ, ᱟᱨ ᱛᱚᱵᱮ ᱱᱚᱝᱠᱟ ᱞᱮᱠᱟᱛᱮ ᱡᱚᱛᱚ ᱦᱚᱲ ᱟᱵᱚ ᱱᱚᱣᱟ ᱠᱩᱧ ᱵᱚᱱ ᱵᱮᱣᱦᱟᱨᱮᱫ ᱠᱟᱱᱟ᱾ ᱟᱨ ᱚᱱᱠᱟ ᱞᱮᱠᱟᱛᱮ ᱱᱚᱣᱟ ᱠᱚ ᱡᱩᱴᱷᱟᱹ ᱞᱮᱱᱠᱷᱟᱱ ᱟᱨ ᱚᱱᱠᱟ ᱞᱮᱠᱟᱛᱮ ᱟᱵᱚ ᱢᱤᱢᱤᱫ ᱦᱚᱲᱟᱜ ᱡᱩᱴᱷᱟᱹ ᱵᱟᱵᱚᱱ ᱵᱟᱨᱫᱟᱥ ᱫᱟᱲᱮᱭᱟᱜᱼᱟ ᱥᱮ ᱚᱱᱟ ᱠᱚ ᱵᱟᱵᱚᱱ ᱡᱩᱴᱷᱟᱹ ᱵᱚᱱ ᱵᱮᱣᱦᱟᱨᱟ᱾ ᱟᱫᱚ ᱱᱚᱝᱠᱟ ᱞᱮᱠᱟᱛᱮ ᱟᱢ ᱡᱩᱫᱤ ᱚᱱᱠᱟᱢ ᱠᱟᱹᱢᱤ ᱠᱷᱟᱱ, ᱛᱚᱵᱮ ᱟᱢᱟᱜ ᱡᱩᱴᱷᱟᱹ ᱮᱴᱟᱜ ᱦᱚᱲᱮᱢ ᱵᱮᱣᱦᱟᱨ ᱦᱚᱪᱚᱭᱮᱫᱮ ᱠᱟᱱᱟ᱾ ᱟᱫᱚ ᱱᱚᱝᱠᱟ ᱞᱮᱠᱟᱛᱮ ᱱᱩᱭ ᱵᱟᱵᱟᱣᱟᱜ ᱢᱮᱱ ᱞᱮᱠᱟᱛᱮ, ᱡᱮ ᱩᱱᱤ ᱚᱠᱟᱭ ᱞᱟᱹᱭᱮᱫ ᱠᱟᱱ, ᱚᱱᱟ ᱞᱮᱠᱟᱛᱮ ᱡᱩᱫᱤ ᱡᱟᱦᱟᱸᱭ ᱜᱮ ᱫᱟᱜ ᱵᱚᱱ ᱞᱩᱭᱟ, ᱱᱚᱣᱟ ᱨᱮ ᱱᱩᱱᱟᱹᱜ ᱥᱟᱵᱫᱷᱟᱱᱚᱜ ᱡᱟᱹᱨᱩᱲ ᱛᱟᱵᱚᱱᱟ ᱡᱮ ᱟᱯᱱᱟᱨᱟᱜ ᱡᱩᱴᱷᱟᱹ ᱮᱴᱟᱜ ᱦᱚᱲ ᱵᱟᱵᱚᱱ ᱯᱨᱚᱭᱳᱜᱽ ᱦᱚᱪᱚ ᱠᱚᱣᱟ᱾ ᱚᱱᱟ ᱤᱭᱟᱹᱛᱮ ᱟᱵᱚ ᱞᱟᱦᱟ ᱨᱮᱵᱚᱱ ᱥᱟᱯᱷᱟ ᱢᱟᱲᱟᱝᱚᱜᱼᱟ ᱟᱨ ᱥᱟᱯᱷᱟ ᱢᱟᱲᱟᱝ ᱠᱟᱛᱮᱫ ᱚᱱᱟ ᱠᱚ ᱡᱤᱱᱤᱥ ᱵᱚᱱ ᱵᱮᱣᱦᱟᱨᱟ᱾ ᱢᱟ ᱛᱚᱵᱮ ᱵᱟ ᱟᱨᱦᱚᱸ ᱞᱟᱦᱟ ᱥᱮᱫ᱾ ᱞᱟᱦᱟ ᱥᱮᱫ ᱫᱚ ᱱᱚᱣᱟ ᱜᱮ, ᱚᱠᱟ ᱫᱚ ᱡᱮᱞᱮᱠᱟ ᱡᱚᱛᱚ ᱦᱚᱲ ᱵᱚᱱ ᱵᱟᱲᱟᱭ ᱠᱟᱱᱟ, ᱵᱟᱲᱟᱭ ᱠᱟᱱ ᱜᱮ ᱨᱮᱫᱚ ᱵᱚᱱ ᱠᱟᱹᱢᱤᱭᱮᱫᱟ᱾ ᱡᱮᱞᱮᱠᱟ ᱠᱩᱧ ᱨᱮ ᱛᱚᱵᱮ ᱢᱤᱫᱴᱮᱱ ᱱᱟᱣᱟ ᱵᱟᱹᱦᱩ ᱵᱚᱱ ᱟᱹᱜᱩ ᱠᱮᱫᱮᱭᱟ, ᱛᱚᱵᱮ ᱩᱱᱤ ᱫᱚ ᱢᱤᱫ ᱯᱩᱲᱤᱭᱟᱹ ᱥᱤᱸᱫᱩᱨ ᱟᱨ ᱟᱫᱚ ᱫᱟᱜ ᱞᱚ ᱵᱚᱱ ᱠᱩᱞᱮ ᱠᱟᱱᱟ᱾ ᱟᱨ ᱫᱟᱜ ᱵᱚᱱ ᱠᱩᱞᱮ ᱠᱟᱱ ᱠᱷᱟᱡ ᱥᱮ ᱟᱨ ᱟᱭᱱᱚᱢ ᱦᱚᱸ, ᱟᱫᱚ ᱚᱱᱟ ᱠᱚᱢ ᱥᱮ ᱠᱚᱢ ᱢᱮᱛᱟᱭᱟ ᱵᱚᱱ, "ᱫᱩ ᱵᱟᱹᱦᱩ, ᱱᱚᱣᱟ ᱯᱮ ᱴᱷᱮᱡ ᱦᱟᱸᱜ ᱠᱩᱧ ᱫᱚ ᱥᱤᱸᱫᱩᱨᱟᱜ ᱢᱮ, ᱟᱨ ᱱᱚᱣᱟ ᱤᱭᱟᱹ ᱦᱚᱸ ᱯᱮ ᱴᱷᱮᱡ ᱞᱟᱜᱟᱣ ᱢᱮ, ᱟᱭᱱᱚᱢ ᱦᱚᱸ᱾" ᱟᱫᱚ ᱚᱱᱟ ᱫᱚ ᱪᱮᱫ ᱠᱟᱱᱟ ᱛᱚᱵᱮ? ᱟᱵᱚᱣᱟᱜ ᱥᱚᱢᱟᱡᱽ ᱨᱮ ᱡᱚᱛᱚ ᱦᱚᱲ ᱵᱚᱱ ᱚᱱᱠᱟᱭᱮᱫᱟ᱾ ᱟᱫᱚ ᱚᱱᱟ ᱫᱚ ᱵᱟᱲᱟᱭ ᱠᱟᱜ ᱢᱮ, ᱚᱱᱟ ᱫᱚ ᱮᱱᱛᱮ ᱞᱩᱠᱷᱤ ᱠᱟᱱᱟᱭ, ᱩᱱᱤ ᱵᱮᱜᱚᱨ ᱛᱮ ᱟᱵᱚ ᱵᱚᱱ ᱡᱤᱣᱮᱫᱚᱜᱼᱟ᱾ ᱫᱟᱜ ᱦᱚᱸᱭ ᱞᱩᱠᱷᱤ ᱠᱟᱱᱟ᱾ ᱟᱫᱚ ᱚᱱᱟ ᱤᱭᱟᱹᱛᱮ ᱩᱱᱠᱩ ᱵᱚᱱ ᱤᱭᱟᱹ ᱦᱚᱪᱚᱭᱮᱫ ᱠᱚᱣᱟ, ᱥᱤᱸᱫᱩᱨ ᱦᱚᱪᱚᱭᱮᱫ ᱠᱚᱣᱟ᱾ ᱦᱮᱸ, ᱟᱪᱪᱷᱟ, ᱡᱟᱦᱟᱸᱭ ᱵᱟᱹᱦᱩ ᱠᱩᱲᱤ ᱜᱤᱫᱽᱨᱟᱹᱭ ᱦᱩᱭᱮᱱ ᱛᱟᱭᱟ, ᱩᱱᱤ ᱦᱚᱸ ᱪᱷᱩᱛ ᱮᱱᱟᱭ᱾ ᱪᱷᱩᱛ ᱮᱱᱛᱮ ᱚᱱᱟ ᱤᱭᱟᱹᱛᱮ ᱚᱱᱟ ᱵᱚᱱ ᱱᱤᱢ ᱫᱟᱜ ᱢᱟᱹᱰᱤ ᱵᱟᱲᱟ ᱞᱮᱠᱷᱟᱡ ᱵᱚᱱ, ᱟᱫᱚ ᱪᱷᱩᱛ ᱢᱮᱴᱟᱣ ᱞᱮᱱᱠᱷᱟᱡ ᱫᱚ ᱟᱫᱚ ᱵᱚᱱ ᱢᱮᱛᱟᱭᱟ, "ᱫᱩ ᱵᱟᱹᱦᱩ, ᱱᱚᱣᱟ ᱥᱤᱸᱫᱩᱨ ᱤᱫᱤ ᱢᱮ ᱟᱨ ᱚᱱᱟ ᱫᱟᱜ ᱫᱚ ᱟᱹᱜᱩᱭ ᱛᱟᱵᱚᱱ ᱢᱮ᱾" ᱟᱫᱚ ᱩᱱᱤ ᱦᱚᱸ ᱚᱱᱟ ᱥᱤᱸᱫᱩᱨ ᱟᱭᱱᱚᱢ ᱠᱚ ᱤᱫᱤ ᱠᱟᱛᱮ ᱯᱮ ᱴᱷᱮᱡ ᱮ ᱞᱟᱜᱟᱣᱟᱜᱼᱟ ᱟᱨ ᱫᱟᱜ ᱮ ᱞᱩ ᱟᱹᱜᱩᱭᱟ᱾ ᱞᱩ ᱟᱹᱜᱩ ᱦᱚᱪᱚᱭᱮᱫᱮᱭᱟ ᱵᱚᱱ᱾ ᱟᱫᱚ ᱱᱚᱣᱟ ᱪᱮᱫ ᱠᱟᱱᱟ ᱛᱚᱵᱮ? ᱵᱮᱜᱚᱨ ᱵᱟᱲᱟᱭ ᱛᱮᱜᱮ ᱵᱟᱲᱟᱭ ᱠᱟᱱᱟ ᱵᱚᱱ᱾ ᱟᱫᱚ ᱟᱨ ᱚᱱᱟᱜᱮ ᱟᱨᱵᱚᱱ, ᱟᱵᱚ ᱱᱚᱣᱟ ᱫᱷᱟᱹᱨᱛᱤ ᱨᱮ ᱡᱚᱛᱚ ᱡᱟᱹᱛ ᱠᱷᱚᱱ ᱟᱵᱚ ᱦᱚᱲ ᱦᱚᱯᱚᱱ, ᱥᱟᱱᱛᱟᱲ ᱦᱚᱯᱚᱱ ᱥᱟᱯᱷᱟ ᱥᱟᱹᱯᱷᱤ ᱨᱮᱫᱚ ᱟᱵᱚ ᱥᱟᱢᱱᱮ ᱨᱮᱫᱚ ᱠᱚ ᱮᱴᱟᱜ ᱠᱚᱫᱚ ᱠᱚ ᱵᱮᱠᱟᱨ ᱜᱮᱭᱟ᱾ ᱟᱵᱚ ᱞᱮᱠᱟᱱ ᱥᱟᱯᱷᱟ ᱥᱟᱹᱯᱷᱤ ᱫᱚ ᱮᱴᱟᱜ ᱡᱟᱹᱛ ᱫᱚ ᱵᱟᱹᱱᱩᱜ ᱛᱟᱠᱚᱣᱟ᱾ ᱡᱮᱞᱮᱠᱟ ᱡᱟᱦᱟᱸ ᱴᱷᱮᱡ ᱪᱟᱞᱟᱜ ᱢᱮ, ᱵᱷᱳᱡᱽ ᱵᱷᱟᱛ ᱴᱷᱮᱡ ᱮᱢ ᱪᱟᱞᱟᱣ ᱞᱮᱱᱠᱷᱟᱡ, ᱫᱤᱠᱩᱣᱟᱜ ᱴᱷᱮᱡ, ᱛᱚᱵᱮ ᱫᱟᱜ ᱮᱢ ᱠᱚᱭ ᱠᱮᱫᱟ, ᱫᱟᱜ ᱮ ᱮᱢᱟᱫ ᱢᱮᱭᱟ, ᱟᱢ ᱧᱩ ᱠᱮᱫᱟᱢ, ᱚᱱᱟᱨᱮ ᱢᱤᱫ ᱤᱭᱟᱹ ᱠᱟᱫᱟᱭ, ᱢᱤᱫ ᱫᱚᱢᱮ ᱫᱩᱞ ᱟᱫᱟ ᱞᱚᱴᱟ ᱫᱟᱜ, ᱟᱨ ᱟᱨᱮᱡ ᱜᱤᱰᱤ ᱠᱮᱫᱟ, ᱟᱨ ᱤᱱᱟᱹ ᱠᱟᱛᱮ ᱮᱴᱟᱜ ᱦᱚᱲ ᱟᱨᱦᱚᱸ ᱮᱢᱟᱭᱟ᱾ ᱟᱨ ᱚᱱᱠᱟ ᱫᱚ ᱟᱵᱚᱣᱟᱜ ᱥᱚᱢᱟᱡᱽ ᱫᱚ ᱵᱟᱝ ᱠᱟᱱᱟ᱾ ᱮᱴᱟᱜ ᱦᱚᱲ ᱠᱚ ᱦᱮᱡ ᱮᱱ ᱠᱷᱟᱡ ᱚᱱᱟ ᱢᱟᱸᱡᱟᱣ ᱥᱟᱯᱷᱟ ᱠᱟᱛᱮ, ᱛᱚᱨᱚᱡ ᱛᱮ ᱜᱟᱥᱟᱣ ᱥᱟᱯᱷᱟ ᱠᱟᱛᱮ, ᱵᱚᱦᱚᱭ ᱥᱟᱯᱷᱟ ᱠᱟᱛᱮ ᱟᱨᱦᱚᱸ ᱮᱴᱟᱜ ᱦᱚᱲ ᱵᱚᱱ ᱮᱢᱟᱭ ᱠᱟᱱᱟ᱾ ᱟᱵᱚ ᱫᱚ ᱚᱱᱠᱟ ᱫᱤᱠᱩ ᱞᱮᱠᱟ ᱫᱚ ᱵᱟᱝ ᱠᱟᱱᱟ᱾ ᱟᱵᱚ ᱫᱚ ᱡᱚᱛᱚ ᱠᱷᱚᱡ ᱥᱚᱨᱚᱥ ᱥᱟᱯᱷᱟ ᱥᱟᱹᱯᱷᱤ ᱨᱮᱱ ᱱᱚᱣᱟ ᱫᱷᱟᱹᱨᱛᱤ ᱨᱮ ᱢᱮᱱᱟᱜ ᱵᱚᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱜᱼᱚᱭ ᱚᱠᱟ ᱵᱟᱵᱟᱭ ᱞᱟᱹᱭ ᱠᱮᱫᱟ, ᱛᱮᱦᱮᱧᱟᱜ ᱚᱠᱟ ᱜᱟᱞᱢᱟᱨᱟᱣ ᱛᱟᱦᱮᱸ ᱠᱟᱱᱟ, ᱚᱠᱟ ᱢᱮᱱ ᱴᱚᱯᱤᱠ ᱛᱟᱦᱮᱸ ᱠᱟᱱᱟ, ᱚᱠᱟ ᱫᱚ ᱥᱮᱛᱟᱜ ᱠᱷᱚᱱ ᱠᱟᱹᱢᱤ ᱦᱚᱨᱟ ᱪᱮᱫ ᱞᱮᱠᱟ ᱛᱮᱵᱚᱱ ᱠᱟᱹᱢᱤᱭᱟ, ᱚᱠᱟᱴᱟᱜ ᱵᱚᱱ ᱞᱟᱦᱟᱭᱟ, ᱚᱠᱟᱴᱟᱜ ᱵᱚᱱ ᱛᱟᱭᱚᱢᱟ, ᱟᱨ ᱚᱠᱟ ᱞᱮᱠᱟᱛᱮ ᱠᱟᱹᱢᱤ ᱞᱮᱠᱷᱟᱡ ᱱᱟᱯᱟᱭ ᱦᱩᱭᱩᱜᱼᱟ ᱥᱮ ᱟᱵᱚ ᱞᱟᱹᱜᱤᱫ ᱢᱚᱡᱽ ᱦᱩᱭᱩᱜᱼᱟ, ᱟᱨ ᱚᱠᱟ ᱞᱮᱠᱟᱛᱮ ᱟᱵᱚ ᱫᱷᱚᱨᱚᱢ ᱨᱮᱵᱚᱱ ᱛᱤᱸᱜᱩ ᱠᱮᱴᱮᱡ ᱫᱟᱲᱮᱭᱟᱜᱼᱟ, ᱚᱱᱟ ᱵᱟᱠᱷᱨᱟ ᱛᱮ ᱱᱩᱭ ᱵᱟᱵᱟᱭ ᱞᱟᱹᱭ ᱠᱮᱫᱟ᱾ ᱟᱨ ᱚᱱᱠᱟ ᱵᱚᱱ ᱠᱟᱹᱢᱤ ᱞᱮᱠᱷᱟᱱ ᱟᱵᱚᱣᱟᱜ ᱫᱷᱚᱨᱚᱢ ᱦᱩᱭᱩᱜᱼᱟ ᱥᱮ ᱟᱵᱚ ᱱᱟᱯᱟᱭ ᱚᱠᱚᱡ ᱛᱮ ᱱᱚᱣᱟ ᱥᱚᱢᱟᱡᱽ ᱛᱟᱞᱟ ᱨᱮᱵᱚᱱ ᱛᱟᱦᱮᱸ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱛᱚᱵᱮ ᱟᱯᱮ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱱᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱟᱣᱟ ᱴᱚᱯᱤᱠ ᱞᱟᱹᱭᱛᱮ ᱟᱨᱦᱚᱸ ᱵᱟᱵᱟ ᱛᱟᱹᱞᱤᱧ ᱞᱤᱧ ᱥᱚᱦᱚᱨ ᱥᱮᱴᱮᱨᱚᱜᱼᱟ᱾ ᱟᱨ ᱥᱟᱶᱛᱮ ᱱᱤᱭᱟᱹ ᱦᱚᱸᱧ ᱢᱮᱱ ᱛᱚᱨᱟ ᱠᱟᱜ ᱠᱟᱱᱟ ᱡᱮ ᱡᱟᱦᱟᱸᱭ ᱟᱯᱮ ᱦᱚᱸ ᱟᱯᱮᱭᱟᱜ ᱵᱟᱰᱟᱭ ᱥᱮ ᱱᱚᱣᱟ ᱥᱚᱢᱟᱡᱽ ᱥᱩᱫᱷᱟᱹᱨ ᱞᱟᱹᱜᱤᱫ ᱛᱮ, ᱥᱩᱥᱟᱹᱨ ᱞᱟᱹᱜᱤᱫ ᱛᱮ ᱱᱚᱣᱟ ᱞᱮᱠᱟᱛᱮ ᱟᱯᱮ ᱥᱳᱥᱟᱞ ᱢᱤᱰᱤᱭᱟ ᱨᱮ ᱟᱯᱮᱭᱟᱜ ᱵᱟᱰᱟᱭ ᱯᱮ ᱥᱮᱭᱟᱨ ᱯᱮ ᱢᱮᱱᱮᱫ ᱠᱟᱱ ᱠᱷᱟᱱ, ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ, ᱠᱚᱱᱴᱮᱠᱴ ᱱᱟᱢᱵᱟᱨ, ᱟᱨ ᱚᱱᱟᱨᱮ ᱠᱚᱱᱴᱮᱠᱴ ᱠᱟᱛᱮ ᱤᱧ ᱥᱚᱸᱜᱮ ᱧᱟᱯᱟᱢ ᱠᱟᱛᱮ ᱟᱯᱮ ᱱᱚᱣᱟ ᱥᱳᱥᱟᱞ ᱢᱤᱰᱤᱭᱟ ᱫᱷᱟᱨᱟᱛᱮ ᱟᱯᱮᱭᱟᱜ ᱠᱟᱛᱷᱟ ᱵᱤᱪᱟᱹᱨ ᱯᱮ ᱫᱚᱦᱚ ᱫᱟᱲᱮᱭᱟᱜᱼᱟ᱾ ᱢᱟ ᱛᱚᱵᱮ ᱛᱮᱦᱮᱧ ᱫᱚ ᱤᱱᱟᱹᱜ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ, ᱡᱚᱦᱟᱨ᱾